ᱡᱚᱦᱟᱨ ᱜᱮ, ᱤᱧ ᱥᱩᱢᱚᱛᱤ ᱦᱟᱸᱥᱫᱟ, ᱚᱯᱷᱤᱥᱤᱭᱟᱞ ᱪᱮᱱᱮᱞ ᱯᱟᱦᱴᱟ ᱠᱷᱚᱱ ᱥᱟᱱᱟᱢ ᱧᱮᱧᱮᱞᱤᱭᱟᱹ ᱠᱚᱜᱮ ᱞᱟᱥᱟᱲᱦᱮᱫ ᱜᱚᱰ ᱡᱚᱦᱟᱨ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱡᱟᱹᱱᱤᱡ ᱠᱷᱟᱱ ᱥᱟᱱᱟᱢ ᱠᱚᱜᱮ ᱱᱟᱯᱟᱭ ᱜᱮ ᱢᱮᱱᱟᱜ ᱯᱮ ᱛᱟᱵᱚᱱᱟ᱾ ᱟᱨ ᱟᱞᱮ ᱦᱚᱸ ᱱᱟᱯᱟᱭ ᱜᱮ ᱦᱮᱱᱟᱜ ᱞᱮᱭᱟ᱾ ᱟᱨ ᱛᱮᱦᱮᱧ ᱫᱚ ᱢᱤᱫᱴᱟᱝ ᱱᱚᱝᱠᱟᱱ ᱨᱩᱥᱤᱠᱟ ᱟᱯᱮ ᱠᱚ ᱛᱟᱞᱟᱨᱮᱧ ᱟᱹᱜᱩ ᱥᱮᱴᱮᱨ ᱟᱠᱟᱫ ᱫᱮᱭᱟ, ᱡᱟᱦᱟᱸᱭ ᱫᱚ ᱢᱤᱫ ᱥᱚᱢᱚᱭ ᱱᱚᱝᱠᱟ ᱥᱮᱨᱮᱧ ᱨᱟᱦᱟᱛᱮ ᱫᱤᱥᱚᱢᱮ ᱟᱸᱫᱳᱲ ᱞᱮᱫ ᱛᱟᱦᱮᱸᱫᱼᱟ, ᱡᱟᱦᱟᱸ ᱠᱤ ᱱᱚᱣᱟ ᱞᱟᱦᱟ ᱫᱚ ᱵᱟᱝ ᱠᱚ ᱛᱟᱦᱮᱸ ᱠᱟᱱᱟ ᱱᱚᱝᱠᱟᱱ ᱥᱮᱨᱮᱧ ᱨᱩᱥᱤᱠᱟ᱾ ᱡᱟᱦᱟᱸᱭ ᱨᱩᱥᱤᱠᱟ ᱠᱩᱲᱤ ᱟᱲᱟᱝ, ᱠᱚᱲᱟ ᱟᱲᱟᱝ, ᱵᱟᱱᱟᱨ ᱟᱲᱟᱝ ᱛᱮ ᱥᱮᱨᱮᱧ ᱫᱟᱲᱮᱭᱟᱜᱼᱟᱭ ᱟᱨ ᱵᱟᱱᱟᱨ ᱟᱲᱟᱝ ᱛᱮ ᱥᱮᱨᱮᱧ ᱠᱟᱛᱮ ᱠᱮᱥᱮᱴ ᱠᱚᱦᱚᱸᱭ ᱵᱮᱱᱟᱣ ᱟᱠᱟᱫ ᱛᱟᱦᱮᱸᱫᱼᱟ, ᱚᱱᱠᱟᱱ ᱨᱩᱥᱤᱠᱟ ᱜᱮ ᱟᱯᱮ ᱠᱚ ᱛᱟᱞᱟᱨᱮ ᱛᱮᱦᱮᱧ ᱫᱚᱧ ᱟᱹᱜᱩ ᱥᱮᱴᱮᱨ ᱟᱠᱟᱫ ᱫᱮᱭᱟ᱾ ᱟᱨ ᱩᱱᱤᱭᱟᱜ ᱠᱟᱛᱷᱟ ᱠᱚᱵᱚ ᱟᱸᱡᱚᱢᱟ, ᱥᱮᱨᱮᱧ ᱠᱚᱵᱚ ᱟᱸᱡᱚᱢᱟ, ᱢᱤᱫ ᱵᱟᱨ ᱥᱮᱨᱮᱧ᱾ ᱟᱫᱚ ᱪᱚᱞᱚ ᱮᱱᱠᱷᱟᱱ ᱩᱱᱤ ᱥᱟᱞᱟᱜ ᱜᱮ ᱱᱤᱛᱚᱜ ᱫᱚ ᱠᱟᱹᱴᱤᱡ ᱵᱚ ᱩᱯᱨᱩᱢ ᱞᱮᱱᱤᱡ ᱜᱮ᱾ ᱟᱫᱚ ᱚᱱᱟ ᱩᱯᱨᱩᱢ ᱫᱚ ᱟᱡᱟᱜ ᱢᱚᱪᱟ ᱠᱷᱚᱱ ᱜᱮ ᱛᱟᱦᱞᱮ ᱠᱟᱹᱴᱤᱡ ᱱᱟᱦᱟᱜ ᱵᱚ ᱟᱸᱡᱚᱢᱟ᱾ ᱡᱚᱦᱟᱨ ᱜᱮ ᱜᱚᱢᱠᱮ᱾ ᱡᱚᱦᱟᱨ᱾ ᱟᱫᱚ ᱜᱚᱢᱠᱮ, ᱛᱟᱦᱞᱮ ᱫᱤᱥᱚᱢ ᱦᱚᱲ ᱠᱚ ᱠᱟᱹᱴᱤᱡ ᱟᱹᱵᱤᱱᱟᱜ ᱩᱯᱨᱩᱢ ᱵᱤᱱ ᱞᱟᱹᱭ ᱟᱸᱡᱚᱢ ᱟᱠᱚ ᱠᱷᱟᱱ ᱵᱷᱟᱹᱜᱤ ᱠᱚᱜᱼᱟ᱾ ᱱᱤᱦᱟᱹᱛᱤ ᱜᱮ᱾ ᱟᱹᱞᱤᱧᱟᱜ ᱩᱯᱨᱩᱢ ᱫᱚ ᱵᱟᱲᱟᱭ ᱜᱮᱭᱟ ᱯᱮ᱾ ᱥᱟᱱᱟᱢ ᱧᱮᱧᱮᱞᱤᱭᱟᱹ ᱵᱚᱭᱦᱟ ᱠᱚ, ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ᱾ ᱟᱹᱞᱤᱧᱟᱜ ᱧᱩᱛᱩᱢ ᱫᱚ ᱯᱷᱟᱹᱜᱩᱱ ᱠᱚᱭᱮᱞ ᱢᱟᱱᱥᱤᱢᱟᱞ ᱴᱩᱰᱩ, 1986 ᱥᱚᱛᱚᱠ ᱨᱤᱱᱤᱡ ᱠᱮᱥᱮᱴ ᱥᱤᱝᱜᱟᱨ, ᱞᱟᱦᱟ ᱛᱮᱱᱤᱡ ᱡᱟᱦᱟᱸ ᱛᱟᱦᱮᱸ ᱠᱟᱱᱟ ᱦᱮᱞᱠᱟᱣ ᱪᱷᱤᱞᱠᱟᱹᱣ, ᱮᱜᱳ ᱪᱟᱢᱯᱟ ᱵᱟᱦᱟ, ᱨᱟᱹᱯᱩᱫ ᱮᱱ ᱛᱤᱧᱟ ᱪᱩᱲᱤ, ᱚᱲᱮᱡ ᱮᱱ ᱥᱟᱹᱲᱤ᱾ ᱟᱹᱞᱤᱧᱟᱜ ᱧᱩᱛᱩᱢ ᱫᱚ ᱟᱨᱦᱚᱸ ᱫᱚᱦᱲᱟ ᱛᱮᱞᱤᱧ ᱮᱦᱚᱵᱮᱜᱼᱟ᱾ ᱟᱹᱞᱤᱧᱟᱜ ᱧᱩᱛᱩᱢ ᱫᱚ ᱯᱷᱟᱹᱜᱩᱱ ᱠᱚᱭᱮᱞ ᱢᱟᱱᱥᱤᱢᱟᱞ ᱴᱩᱰᱩ, ᱟᱹᱛᱩ ᱵᱟᱱᱟᱞᱚᱯᱟ, ᱯᱨᱚᱠᱷᱚᱸᱰ ᱢᱩᱥᱟᱵᱚᱱᱤ, ᱡᱮᱞᱟ ᱯᱩᱨᱵᱤ ᱥᱤᱝᱵᱷᱩᱢ, ᱡᱷᱟᱲᱠᱷᱚᱸᱰ᱾ ᱦᱳᱭ, ᱟᱫᱚ ᱜᱚᱢᱠᱮ, ᱟᱞᱮ ᱡᱟᱦᱟᱸ ᱞᱮ ᱟᱸᱡᱚᱢ ᱟᱠᱟᱫᱼᱟ ᱢᱤᱫ ᱫᱚᱥᱚᱠ ᱨᱮ ᱟᱹᱵᱤᱱ ᱢᱟ ᱱᱚᱝᱠᱟ ᱢᱟᱱᱮ ᱵᱟᱨᱭᱟ ᱟᱲᱟᱝ ᱛᱮᱵᱤᱱ ᱥᱮᱨᱮᱧᱮᱫ ᱛᱟᱦᱮᱸ ᱠᱟᱱᱟ᱾ ᱪᱮᱫ ᱞᱮᱠᱟ ᱞᱤᱧ ᱞᱟᱹᱭᱟ ᱱᱟᱦᱟᱜ, ᱟᱭᱳ ᱟᱲᱟᱝ ᱛᱮᱦᱚᱸ ᱟᱨ ᱵᱟᱵᱟ ᱟᱲᱟᱝ ᱛᱮᱦᱚᱸ ᱵᱤᱱ ᱥᱮᱨᱮᱧᱮᱫ ᱛᱟᱦᱮᱸᱜᱼᱟ᱾ ᱛᱚᱵᱮ ᱟᱹᱵᱤᱱ ᱞᱟᱦᱟ ᱫᱚ ᱵᱟᱝ ᱟᱸᱡᱚᱢ ᱵᱟᱲᱟ ᱦᱩᱭ ᱠᱟᱱᱟ ᱡᱮ ᱟᱭᱳ ᱟᱲᱟᱝ ᱛᱮ ᱟᱨ ᱵᱟᱵᱟ ᱟᱲᱟᱝ ᱛᱮ ᱢᱤᱫ ᱦᱚᱲ ᱜᱮ ᱵᱟᱨᱭᱟ ᱟᱲᱟᱝ ᱛᱮᱠᱚ ᱥᱮᱨᱮᱧᱟ, ᱚᱱᱠᱟᱱ ᱠᱚ ᱥᱮᱨᱮᱧ ᱠᱚᱫᱚ ᱵᱟᱝ ᱟᱸᱡᱚᱢ ᱦᱩᱭ ᱞᱮᱱ ᱛᱟᱦᱮᱱᱟ᱾ ᱟᱫᱚ ᱚᱱᱟ ᱠᱚᱫᱚ ᱠᱷᱟᱹᱞᱤ ᱟᱹᱵᱤᱱᱟᱜ ᱠᱟᱱᱴᱟ ᱠᱷᱚᱱ ᱜᱮ ᱟᱸᱡᱚᱢ ᱦᱩᱭ ᱠᱟᱱᱟ, ᱟᱭᱳ ᱟᱲᱟᱝ ᱟᱨ ᱵᱟᱵᱟ ᱟᱲᱟᱝ ᱛᱮ ᱥᱮᱨᱮᱧ ᱠᱚᱫᱚ᱾ ᱟᱫᱚ ᱱᱚᱣᱟ ᱥᱮᱨᱮᱧ ᱠᱚᱫᱚ ᱟᱹᱵᱤᱱ ᱪᱮᱫ ᱞᱮᱠᱟ ᱛᱮᱵᱤᱱ ᱪᱟᱨᱪᱟᱭᱮᱫ ᱛᱟᱦᱮᱱᱟ? ᱛᱤᱥ ᱠᱷᱚᱱᱟᱜ ᱵᱤᱱ ᱪᱟᱨᱪᱟᱭᱟ? ᱱᱚᱣᱟ ᱫᱚ ᱜᱤᱫᱽᱨᱟᱹ ᱠᱷᱚᱱᱟᱜ ᱜᱮ ᱥᱮ ᱢᱟᱨᱟᱝ ᱠᱟᱛᱮ? ᱟᱹᱞᱤᱧ ᱫᱚ ᱪᱟᱨᱪᱟ ᱵᱤᱥᱮᱥ ᱫᱚ ᱪᱮᱫ ᱠᱟᱱᱟ, ᱞᱟᱦᱟ ᱛᱮᱢᱟ ᱦᱳᱭ ᱟᱹᱛᱩ ᱥᱠᱩᱞ ᱨᱮᱵᱚᱱ ᱚᱞᱚᱜ ᱛᱟᱦᱮᱸᱫ, ᱯᱨᱟᱭᱢᱟᱨᱤ ᱥᱠᱩᱞ ᱢᱮᱱᱫᱚ᱾ ᱚᱸᱰᱮ ᱫᱚ ᱢᱟᱪᱮᱫ ᱜᱚᱢᱠᱮ ᱠᱚ ᱛᱟᱦᱮᱸ ᱠᱟᱱᱟ᱾ ᱞᱟᱦᱟ ᱛᱮᱢᱟ ᱥᱟᱱᱛᱟᱲ ᱢᱟᱪᱮᱫ ᱠᱚᱜᱮ ᱠᱚ ᱛᱟᱦᱮᱱ ᱛᱟᱦᱮᱸᱫ᱾ ᱟᱫᱚ ᱚᱱᱟ ᱢᱟᱫᱽᱫᱷᱚᱢ ᱛᱮ ᱥᱚᱱᱤᱵᱟᱨ ᱠᱮ ᱥᱚᱱᱤᱵᱟᱨ ᱠᱚ ᱥᱮᱨᱮᱧ ᱦᱚᱪᱚ ᱛᱟᱦᱮᱸᱫ᱾ ᱟᱪᱪᱷᱟ᱾ ᱟᱫᱚ ᱚᱸᱰᱮ ᱠᱷᱚᱱ ᱜᱮ ᱯᱨᱟᱭᱢᱟᱨᱤ ᱥᱠᱩᱞ ᱠᱷᱚᱱ ᱜᱮ ᱥᱮᱨᱮᱧ ᱠᱚᱫᱚ ᱵᱚ ᱮᱛᱚᱦᱚᱵ ᱟᱠᱟᱫᱼᱟ ᱟᱨ ᱚᱸᱰᱮ ᱠᱷᱚᱱᱟᱜ ᱥᱮᱪᱮᱫ ᱧᱟᱢ ᱟᱠᱟᱱᱟ᱾ ᱟᱨ ᱱᱚᱰᱮ ᱡᱟᱦᱟᱸᱭ ᱤᱧ ᱟᱭᱳ ᱵᱟᱦᱟ ᱥᱚᱦᱨᱟᱭ ᱥᱮᱨᱮᱧ ᱛᱟᱦᱮᱸᱫ, ᱚᱱᱟ ᱠᱚᱜᱮ ᱪᱮᱫ ᱵᱟᱲᱟ ᱠᱟᱛᱮ ᱟᱫᱚ ᱥᱠᱩᱞ ᱠᱚᱨᱮ ᱫᱚ ᱚᱱᱟᱜᱮ ᱥᱮᱨᱮᱧ ᱵᱟᱲᱟ ᱦᱩᱭᱩᱜ ᱛᱟᱦᱮᱸᱫ᱾ ᱟᱫᱚ ᱩᱱ ᱥᱚᱢᱚᱭ ᱫᱚ ᱟᱹᱞᱤᱧ ᱫᱚ ᱠᱩᱲᱤ ᱟᱲᱟᱝ ᱛᱮᱜᱮᱞᱤᱧ ᱥᱮᱨᱮᱧ ᱛᱟᱦᱮᱸᱫ, ᱛᱤᱨᱞᱟᱹ ᱟᱲᱟᱝ ᱛᱮᱜᱮ᱾ ᱟᱪᱪᱷᱟ᱾ ᱟᱨ ᱛᱟᱦᱞᱮ ᱢᱟᱱᱮ ᱟᱹᱵᱤᱱᱟᱜ ᱯᱚᱨᱤᱵᱟᱨ ᱨᱮᱫᱚ ᱞᱟᱦᱟ ᱟᱭᱳ ᱛᱟᱠᱚ ᱦᱚᱸ ᱥᱮᱨᱮᱧ ᱠᱚᱫᱚ ᱠᱚ ᱪᱟᱨᱪᱟᱭᱮᱫ ᱛᱟᱦᱮᱸᱫ᱾ ᱦᱮᱸ᱾ ᱟᱨ ᱩᱱᱠᱩ ᱠᱚᱴᱷᱮᱱ ᱠᱷᱚᱱ ᱜᱮᱵᱤᱱ ᱪᱮᱫ ᱟᱠᱟᱫᱟ᱾ ᱮᱛᱚᱦᱚᱵ ᱟᱠᱟᱫᱼᱟ ᱱᱟᱦᱟᱜ ᱥᱮᱨᱮᱧ ᱠᱚ᱾ ᱟᱨ ᱛᱟᱦᱞᱮ ᱟᱹᱞᱤᱧᱟᱜ ᱢᱮᱱ ᱫᱚ, ᱟᱭᱳ ᱛᱟᱹᱠᱤᱱ ᱴᱷᱮᱱ ᱠᱷᱚᱱ ᱜᱮ ᱱᱚᱣᱟ ᱥᱮᱨᱮᱧ ᱨᱮᱱᱟᱜ ᱩᱫᱽᱜᱟᱹᱣ ᱫᱚᱵᱤᱱ ᱧᱟᱢ ᱞᱮᱜᱼᱟ ᱥᱮ? ᱦᱳᱭ, ᱟᱭᱳᱣᱟᱜ ᱟᱲᱟᱝ ᱜᱮ ᱟᱹᱞᱤᱧᱟᱜ, ᱩᱱᱤᱭᱟᱜ ᱟᱲᱟᱝ ᱜᱮ ᱟᱹᱞᱤᱧ ᱞᱤᱧ ᱜᱮᱞᱮᱡ ᱞᱮᱠᱟᱞᱤᱧ ᱜᱮᱞᱮᱡ ᱚᱰᱚᱠ ᱠᱟᱛᱮ ᱟᱹᱞᱤᱧᱟᱜ ᱫᱚᱞᱤᱧ ᱡᱩᱲᱟᱹᱣ ᱠᱮᱜᱼᱟ᱾ ᱟᱨ ᱩᱱᱤᱭᱟᱜ ᱥᱮᱨᱮᱧ ᱠᱚᱜᱮ ᱞᱤᱧ ᱥᱮᱨᱮᱧ ᱵᱟᱲᱟᱭ ᱛᱟᱦᱮᱸᱫ᱾ ᱟᱨ ᱵᱟᱠᱷᱟᱱ ᱟᱹᱞᱤᱧ ᱫᱚ ᱩᱱ ᱥᱚᱢᱚᱭ ᱫᱚ ᱚᱠᱟᱨᱮ ᱥᱮᱨᱮᱧ ᱠᱚᱫᱚ ᱞᱤᱧ ᱵᱮᱱᱟᱣ ᱵᱟᱲᱟᱭ ᱛᱟᱦᱮᱸᱫ, ᱵᱟᱝ ᱜᱮ᱾ ᱟᱫᱚ ᱚᱱᱠᱟ ᱛᱮᱜᱮ ᱩᱱᱤᱭᱟᱜ ᱥᱮᱪᱮᱫ ᱥᱮᱨᱮᱧ ᱜᱮᱞᱤᱧ ᱥᱮᱨᱮᱧ ᱵᱟᱲᱟᱭᱟ ᱥᱠᱩᱞ ᱠᱚᱨᱮ ᱫᱚ᱾ ᱟᱪᱪᱷᱟ᱾ ᱟᱫᱚ ᱛᱟᱦᱞᱮ ᱯᱳᱭᱞᱳ ᱨᱮᱜᱮ ᱞᱤᱧ ᱞᱟᱹᱭᱟ ᱱᱤᱛᱚᱜ ᱫᱚ, ᱟᱭᱳ ᱴᱷᱮᱱ ᱠᱷᱚᱱ ᱡᱟᱦᱟᱸ ᱥᱮᱨᱮᱧ ᱠᱚᱵᱤᱱ ᱥᱮᱪᱮᱫ ᱞᱮᱱ ᱛᱟᱦᱮᱱᱟ, ᱚᱱᱠᱟᱱᱟᱜ ᱜᱮ ᱢᱤᱫᱴᱟᱝ ᱟᱹᱵᱤᱱᱟᱜ ᱠᱩᱥᱤᱛᱮ ᱢᱤᱫᱴᱟᱝ ᱥᱮᱨᱮᱧ ᱫᱤᱥᱚᱢ ᱦᱚᱲ ᱵᱤᱱ ᱥᱮᱨᱮᱧ ᱟᱸᱡᱚᱢ ᱟᱠᱚ ᱠᱷᱟᱡ ᱫᱚ ᱦᱩᱱᱟᱹᱝ ᱵᱷᱟᱹᱜᱤ ᱠᱚᱜᱼᱟ᱾ ᱱᱟᱯᱟᱭ ᱡᱤᱱᱤᱥ᱾ ᱱᱤᱛᱚᱝ ᱫᱚ ᱛᱟᱞᱟ ᱨᱮᱞᱤᱧ ᱢᱮᱱᱟ᱾ ᱦᱮᱸ᱾ ᱢᱤᱫ ᱚᱠᱛᱚ ᱫᱚ ᱟᱹᱰᱤ ᱛᱟᱞᱟ ᱨᱮᱞᱤᱧ ᱵᱚᱱᱫᱚ ᱞᱮᱫ ᱛᱟᱦᱮᱸ ᱫᱚ, ᱚᱱᱟ ᱤᱫᱤ ᱠᱟᱛᱮ ᱱᱤᱛᱚᱝ ᱫᱚ ᱛᱤᱨᱞᱟᱹ ᱟᱲᱟᱝ ᱛᱮᱫᱚ ᱵᱟᱹᱞᱤᱧ ᱟᱸᱡᱚᱢ ᱫᱟᱲᱮᱭᱟᱵᱚᱱ ᱠᱟᱱᱟ᱾ ᱱᱤᱛᱚᱝ ᱫᱚ ᱦᱳᱭ, ᱵᱟᱵᱟ ᱟᱲᱟᱝ ᱛᱮᱵᱚᱱ ᱟᱸᱡᱚᱢᱟ ᱛᱚᱵᱮ᱾ ᱟᱪᱪᱷᱟ, ᱴᱷᱤᱠ ᱜᱮᱭᱟ᱾ ᱢᱤᱫᱴᱤᱡ ᱟᱞᱮ ᱥᱮᱫᱟᱜ ᱨᱩ ᱞᱟᱜᱽᱬᱮ᱾ ᱟᱪᱪᱷᱟ, ᱴᱷᱤᱠ ᱜᱮᱭᱟ ᱛᱚᱵᱮ, ᱢᱟ᱾ ᱵᱟᱱᱟᱢ ᱥᱟᱰᱮ ᱛᱟᱣᱟᱜ ᱛᱟᱨᱠᱚ᱾ ᱥᱮᱨᱮᱧ ᱛᱟᱞᱟ᱾ ᱟᱢ ᱫᱚ ᱜᱚᱢᱠᱮ, ᱟᱹᱰᱤ ᱢᱚᱡᱽ ᱥᱮᱨᱮᱧ ᱮᱢ ᱥᱮᱨᱮᱧ ᱟᱸᱡᱚᱢᱟᱫ ᱵᱚᱱᱟ᱾ ᱟᱨ ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱟᱨ ᱢᱟᱱᱮ ᱪᱮᱫ ᱞᱮᱠᱟ ᱵᱩᱡᱷᱟᱹᱣ ᱜᱚᱫ ᱮᱱᱟ, ᱥᱟᱹᱨᱤ ᱜᱮ ᱱᱚᱣᱟ ᱫᱚ ᱥᱮᱫᱟᱭ ᱡᱟᱦᱟᱸ ᱞᱮᱠᱟ ᱨᱟᱹᱥᱠᱟᱹ ᱵᱩᱡᱷᱟᱹᱜ ᱠᱟᱱ ᱛᱟᱦᱮᱱᱟ ᱟᱠᱷᱲᱟ ᱠᱚᱨᱮ, ᱚᱱᱠᱟ ᱜᱮ ᱵᱩᱡᱷᱟᱹᱣ ᱜᱚᱫ ᱮᱱᱟ᱾ ᱜᱚᱢᱠᱮ, ᱟᱫᱚ ᱛᱟᱦᱞᱮ ᱱᱚᱜᱼᱚᱭ ᱡᱮ ᱵᱤᱱ ᱥᱮᱨᱮᱧᱮᱜᱼᱟ, ᱱᱚᱣᱟ ᱥᱮᱨᱮᱧ ᱠᱚᱫᱚ ᱟᱹᱵᱤᱱ ᱛᱮᱵᱤᱱ ᱚᱞᱟ ᱥᱮ ᱦᱟᱱᱮ ᱟᱭᱳ ᱛᱟᱠᱚ ᱡᱟᱦᱟᱸ ᱠᱚ ᱥᱮᱪᱮᱫ ᱟᱠᱟᱫ ᱵᱤᱱ, ᱤᱱᱟᱹ ᱥᱮᱨᱮᱧ ᱠᱚᱜᱮ ᱵᱤᱱ? ᱵᱟᱝ ᱜᱮ, ᱢᱟᱲᱟᱝ ᱥᱮᱪᱮᱫ ᱫᱚ ᱚᱱᱟ ᱫᱚ ᱪᱟᱵᱟᱭᱮᱱᱟ᱾ ᱱᱤᱛᱚᱝ ᱫᱚ ᱟᱹᱞᱤᱧ ᱛᱮᱫ ᱛᱮ ᱚᱞ ᱠᱟᱛᱮ ᱟᱹᱞᱤᱧ ᱛᱮᱜᱮ ᱞᱤᱧ ᱥᱮᱨᱮᱧᱟ᱾ ᱟᱨ ᱛᱟᱦᱞᱮ ᱥᱮᱨᱮᱧ ᱫᱚ ᱟᱹᱵᱤᱱ ᱱᱤᱡᱮ ᱛᱮᱜᱮ ᱵᱤᱱ ᱚᱞᱟ, ᱨᱟᱦᱟ ᱦᱚᱸ ᱱᱤᱡᱮ ᱛᱮᱜᱮ ᱵᱤᱱ ᱛᱚᱞᱟ᱾ ᱦᱮᱸ᱾ ᱟᱨ ᱱᱤᱛᱚᱜ ᱫᱚ ᱛᱟᱦᱞᱮ ᱪᱮᱫ ᱞᱮᱠᱟᱱᱟᱜ ᱠᱚ ᱟᱹᱵᱤᱱ ᱵᱤᱱ ᱥᱮᱨᱮᱧᱟ, ᱪᱮᱫ ᱞᱮᱠᱟᱱᱟᱜ ᱥᱮᱨᱮᱧ ᱠᱚᱵᱤᱱ ᱚᱞᱮᱜᱼᱟ? ᱱᱤᱛᱚᱝ ᱫᱚ ᱚᱱᱠᱟᱱᱟᱜ ᱥᱮᱨᱮᱧ ᱡᱮ ᱞᱟᱜᱽᱬᱮ ᱦᱚᱸ, ᱴᱨᱮᱰᱤᱥᱚᱱᱟᱞ ᱦᱚᱸ ᱟᱨ ᱯᱞᱟᱥ ᱢᱚᱰᱟᱨᱱ ᱦᱚᱸ᱾ ᱟᱪᱪᱷᱟ᱾ ᱟᱫᱚ ᱨᱮᱠᱚᱨᱰᱤᱝ ᱱᱤᱛᱚᱜ ᱢᱟ ᱡᱟᱦᱟᱸᱭ ᱛᱟᱦᱮᱸ ᱠᱟᱱ ᱛᱟᱹᱞᱤᱧᱟᱭ, ᱢᱟᱲᱟᱝ ᱢᱟ ᱟᱹᱞᱤᱧ ᱢᱟ ᱠᱚ ᱟᱫ ᱞᱮᱫ ᱞᱤᱧ ᱛᱟᱦᱮᱸ ᱫᱚ ᱛᱟᱞᱟ ᱨᱮᱢᱟ᱾ ᱟᱪᱪᱷᱟ᱾ ᱟᱫᱚ ᱚᱱᱟ ᱤᱫᱤ ᱠᱟᱛᱮ ᱛᱟᱞᱟ ᱨᱮᱫᱚ ᱵᱚᱱᱫᱚ ᱞᱮᱱ ᱛᱟᱦᱮᱸ ᱫᱚ᱾ ᱦᱳᱭ, ᱚᱱᱟ ᱦᱚᱸ ᱛᱟᱞᱟ ᱨᱮ ᱱᱟᱦᱟᱜ ᱞᱤᱧ ᱞᱟᱹᱭᱟᱜ ᱠᱟᱱᱟ᱾ ᱦᱮᱸ᱾ ᱚᱱᱠᱟ ᱜᱮ ᱟᱞᱮ ᱦᱚᱸ ᱱᱟᱦᱟᱜ ᱞᱮ ᱟᱸᱡᱚᱢ ᱞᱮᱫ ᱛᱟᱦᱮᱸᱫ ᱡᱮ ᱩᱱᱤ ᱫᱚ ᱟᱫᱚ ᱵᱟᱹᱱᱩᱜ ᱟᱠᱟᱫ ᱫᱮᱭᱟ ᱱᱤᱛᱚᱜ ᱫᱚ᱾ ᱟᱨ ᱢᱟᱡᱷᱮ ᱢᱟᱡᱷᱮ ᱱᱟᱦᱟᱜ ᱥᱮᱨᱮᱧ ᱠᱚ ᱟᱸᱡᱚᱢ ᱦᱩᱭ ᱟᱠᱟᱱ ᱛᱟᱦᱮᱸᱫ, ᱛᱚ ᱟᱹᱵᱤᱱᱟᱜ ᱠᱮᱥᱮᱴ ᱠᱚ ᱞᱮ ᱟᱸᱡᱚᱢ ᱟᱠᱟᱫᱼᱟ᱾ ᱟᱫᱚ ᱛᱟᱞᱟ ᱨᱮᱢᱟ ᱵᱟᱞᱮ ᱟᱸᱡᱚᱢᱮᱫ ᱛᱟᱦᱮᱸᱫ, ᱮᱱᱠᱷᱟᱱ ᱟᱫᱚ ᱞᱮ ᱟᱞᱳᱪᱚᱱᱟ ᱵᱟᱲᱟᱭ ᱜᱮ ᱛᱟᱦᱮᱱᱟ, ᱟᱪᱪᱷᱟ, ᱱᱤᱛᱚᱜ ᱢᱟ ᱩᱱᱤᱭᱟᱜ ᱥᱮᱨᱮᱧ ᱨᱟᱦᱟ ᱠᱚᱢᱟ ᱵᱟᱝ ᱟᱸᱡᱚᱢᱚᱜ ᱠᱟᱱᱟ᱾ ᱟᱫᱚ ᱚᱱᱠᱟ ᱫᱚ ᱟᱸᱡᱚᱢ ᱦᱩᱭ ᱟᱠᱟᱱ ᱜᱮ ᱛᱟᱦᱮᱸᱫᱼᱟ᱾ ᱦᱮᱸ, ᱚᱱᱠᱟ ᱫᱚ ᱟᱵᱚᱨᱮᱱ ᱥᱟᱶᱛᱟ ᱨᱮᱱ, ᱟᱵᱚᱨᱮᱱ ᱠᱚᱲᱟ ᱜᱤᱫᱟᱹᱨ ᱠᱚᱣᱟᱜ ᱥᱮ ᱵᱟᱝ ᱟᱹᱞᱤᱧ ᱛᱩᱞᱩᱡ, ᱟᱹᱞᱤᱧ ᱥᱩᱯᱩᱛᱩᱡ ᱡᱟᱦᱟᱸ ᱠᱚ ᱢᱮᱱᱟᱜ ᱠᱚᱣᱟ ᱜᱟᱛᱮ ᱜᱟᱯᱟᱛᱮ, ᱚᱱᱠᱟ ᱜᱮ ᱞᱮ ᱛᱟᱦᱮᱸ ᱠᱟᱱᱟ, ᱢᱤᱫᱴᱟᱝ ᱵᱮᱱᱟᱨ ᱞᱮ ᱵᱮᱱᱟᱣ ᱞᱮᱫ ᱛᱟᱦᱮᱸᱫ, ᱚᱸᱰᱮ ᱠᱷᱚᱱᱟᱜ ᱞᱮ ᱪᱷᱟᱯᱟ ᱰᱟᱣ ᱮᱱᱛᱮ, ᱟᱫᱚ ᱚᱱᱠᱟ ᱱᱚᱝᱠᱟ ᱥᱮ ᱯᱷᱟᱞᱱᱟ ᱛᱩᱥᱠᱟᱹ ᱦᱮᱱᱛᱮᱱᱟ ᱯᱨᱚᱠᱟᱨ ᱢᱤᱫᱴᱟᱝ ᱵᱚᱫᱱᱟᱢ ᱥᱟᱦᱟ ᱪᱮ ᱵᱟᱝ ᱢᱤᱫᱴᱟᱝ ᱟᱯᱷᱣᱟ ᱞᱮᱠᱟ ᱠᱚ ᱩᱰᱩᱠ ᱠᱮᱫ ᱛᱮ, ᱟᱹᱞᱤᱧ ᱫᱚ ᱠᱚ ᱵᱚᱸᱜᱟ ᱛᱟᱞᱟ ᱞᱮᱫ ᱞᱤᱧ ᱛᱟᱦᱮᱸᱫ ᱛᱮ, ᱟᱫᱚ ᱚᱱᱟ ᱢᱮᱱᱛᱮ ᱞᱤᱧ ᱟᱫ ᱞᱮᱱᱟ᱾ ᱟᱹᱞᱤᱧ ᱧᱩᱛᱩᱢ ᱛᱮ ᱥᱨᱟᱫᱷᱟᱧᱡᱟᱞᱤ ᱠᱚᱠᱚ ᱦᱟᱛᱟᱣ ᱛᱟᱦᱮᱸᱫ, ᱢᱚᱱ ᱠᱚ ᱫᱚᱦᱚᱭ ᱛᱟᱦᱮᱸᱫ, 1 ᱢᱤᱱᱤᱴ ᱨᱮᱱᱟᱜ ᱥᱮ 30 ᱥᱮᱠᱮᱱᱰ ᱨᱮᱱᱟᱜ ᱡᱟᱦᱟᱸ ᱜᱮ, ᱚᱱᱠᱟ ᱢᱚᱱ ᱠᱚ ᱫᱚᱦᱚᱭ ᱛᱟᱦᱮᱸᱫ᱾ ᱟᱫᱚ ᱟᱹᱞᱤᱧ ᱚᱱᱠᱟᱛᱮ ᱢᱤᱫᱴᱟᱝ ᱟᱹᱞᱤᱧ ᱚᱸᱰᱮ ᱢᱚᱥᱟᱵᱚᱱᱤ ᱨᱤᱱᱤᱡ ᱜᱮ ᱢᱤᱫᱴᱟᱝ ᱯᱚᱛᱨᱚᱠᱟᱨᱮ ᱛᱟᱦᱮᱸ ᱠᱟᱱᱟ᱾ ᱟᱪᱪᱷᱟ᱾ ᱟᱨ ᱚᱸᱰᱮ ᱠᱷᱚᱱᱟᱜ ᱟᱹᱞᱤᱧ ᱫᱚ ᱩᱱᱤᱜᱮ ᱯᱟᱸᱡᱟ ᱧᱟᱢ ᱠᱮᱫ ᱞᱤᱧ ᱛᱮ, ᱟᱫᱚ ᱱᱚᱣᱟ ᱟᱨᱦᱚᱸ ᱱᱚᱣᱟ ᱫᱩᱱᱤᱭᱟᱹ ᱨᱮ ᱥᱮᱨᱮᱧ ᱟᱠᱷᱲᱟ ᱨᱮᱜᱮ ᱟᱹᱜᱩ ᱠᱮᱫ ᱞᱤᱧ ᱛᱮ, ᱱᱤᱛᱚᱝ ᱫᱚᱞᱤᱧ ᱟᱨᱦᱚᱸ ᱫᱚᱦᱲᱟ ᱛᱮᱞᱤᱧ ᱥᱚᱫᱚᱨ ᱟᱠᱟᱱᱟ᱾ ᱟᱪᱪᱷᱟ, ᱟᱪᱪᱷᱟ᱾ ᱦᱳᱭ᱾ ᱵᱷᱟᱭᱨᱚᱵ ᱢᱟᱦᱟᱨᱟᱡᱽ ᱡᱟᱦᱟᱸᱭ ᱠᱚ ᱢᱮᱛᱟᱭ ᱫᱚ, ᱢᱩᱥᱟᱵᱩᱲᱤ ᱨᱮᱜᱮ ᱛᱟᱦᱮᱱᱟᱭ, ᱟᱞᱮ ᱚᱱᱟ ᱯᱨᱚᱠᱷᱚᱸᱰ ᱨᱤᱱᱤᱡ ᱯᱚᱛᱨᱚᱠᱟᱨ ᱠᱟᱱᱟᱭ᱾ ᱦᱳᱭ, ᱟᱞᱮ ᱫᱚᱞᱮ ᱟᱹᱵᱤᱱᱟᱜ ᱩᱯᱨᱩᱢ ᱫᱚ ᱱᱟᱦᱟᱜ ᱞᱮ ᱵᱟᱲᱟᱭ ᱛᱟᱦᱮᱸᱜᱼᱟ ᱚᱱᱮ ᱵᱟᱨᱭᱟ ᱟᱲᱟᱝ ᱛᱮ, ᱡᱟᱦᱟᱸ ᱠᱚ ᱢᱮᱞ ᱟᱲᱟᱝ ᱟᱨ ᱯᱷᱤᱢᱮᱞ ᱟᱲᱟᱝ ᱛᱮ ᱱᱟᱦᱟᱜ ᱞᱮ ᱵᱟᱲᱟᱭ ᱛᱟᱦᱮᱸᱜᱼᱟ᱾ ᱨᱩᱥᱤᱠᱟ, ᱢᱟᱱᱮ ᱵᱟᱨᱭᱟ ᱟᱲᱟᱝ ᱨᱩᱥᱤᱠᱟ ᱜᱮᱞᱮ ᱵᱟᱲᱟᱭ ᱛᱟᱦᱮᱸᱜᱼᱟ ᱩᱱᱟᱹᱜ ᱫᱤᱱ ᱛᱟᱦᱮᱸᱫ ᱫᱚ᱾ ᱟᱨ ᱛᱟᱦᱞᱮ ᱟᱹᱵᱤᱱ ᱫᱚ ᱚᱠᱟ ᱞᱮᱠᱟᱱᱟᱜ ᱥᱮᱨᱮᱧ ᱠᱚᱵᱤᱱ ᱠᱩᱥᱤᱭᱟᱜᱼᱟ? ᱠᱩᱥᱤ ᱫᱚ ᱡᱚᱛᱚ ᱞᱮᱠᱟᱱᱟᱜ ᱜᱮᱞᱤᱧ ᱠᱩᱥᱤᱭᱟᱜᱼᱟ, ᱡᱚᱛᱚ ᱞᱮᱠᱟᱱᱟᱜ ᱜᱮᱞᱤᱧ ᱥᱮᱨᱮᱧᱟ᱾ ᱵᱟᱝᱟ, ᱱᱤᱛᱚᱜ ᱢᱟ ᱡᱟᱦᱟᱸ ᱠᱤ ᱟᱹᱵᱤᱱᱟᱜ ᱵᱟᱝᱟ, ᱢᱟᱲᱟᱝ ᱱᱟᱦᱟᱜ ᱟᱹᱵᱤᱱᱟᱜ ᱡᱚᱢᱟᱱᱟ ᱨᱮᱫᱚ ᱡᱟᱦᱟᱸ ᱞᱮᱠᱟ ᱟᱸᱡᱚᱢ ᱦᱩᱭ ᱞᱮᱱᱟ, ᱟᱭᱳ ᱵᱟᱵᱟ, ᱵᱚᱭᱦᱟ ᱢᱤᱥᱨᱟ ᱡᱚᱛᱚ ᱦᱚᱲ ᱢᱤᱫᱴᱷᱮᱱ ᱫᱩᱲᱩᱵ ᱠᱟᱛᱮ ᱟᱸᱡᱚᱢ ᱜᱟᱱᱚᱜ ᱠᱟᱱ ᱛᱟᱦᱮᱱᱟ᱾ ᱱᱤᱛᱚᱜ ᱢᱟ ᱵᱚᱭᱦᱟ ᱢᱤᱥᱨᱟ ᱟᱭᱳ ᱵᱟᱵᱟ ᱥᱟᱞᱟᱜ ᱢᱤᱫᱴᱷᱮᱱ ᱫᱩᱲᱩᱵ ᱠᱟᱛᱮ ᱚᱱᱠᱟᱱᱟᱜ ᱥᱮᱨᱮᱧ ᱠᱚᱢᱟ ᱟᱸᱡᱚᱢ ᱢᱟ ᱵᱟᱭ ᱜᱟᱱᱚᱜ ᱠᱟᱱᱟ᱾ ᱡᱟᱦᱟᱸ ᱱᱤᱛ ᱢᱚᱰᱟᱨᱱ ᱠᱚ ᱥᱮᱨᱮᱧᱮᱜᱼᱟ, ᱚᱱᱟ ᱠᱚᱢᱟ ᱚᱱᱠᱟ ᱫᱚ ᱟᱹᱰᱤ ᱦᱚᱲ ᱦᱚᱸ ᱵᱟᱝ ᱱᱟᱜ ᱢᱤᱫᱴᱷᱮᱱ ᱫᱩᱲᱩᱵ ᱠᱟᱛᱮ ᱫᱚ ᱵᱟᱝ ᱟᱸᱡᱚᱢ ᱞᱮᱠᱟᱱᱟᱜ ᱦᱚᱸᱠᱚ ᱥᱮᱨᱮᱧᱮᱫ ᱜᱮᱭᱟ᱾ ᱛᱟᱦᱞᱮ ᱚᱱᱟ ᱠᱚ ᱥᱮᱨᱮᱧ ᱫᱚ ᱟᱹᱵᱤᱱ ᱫᱚ ᱪᱮᱫ ᱞᱮᱠᱟ ᱵᱤᱱ ᱨᱤᱭᱮᱠᱴᱟ, ᱪᱮᱫ ᱞᱮᱠᱟ? ᱵᱟᱝᱟ, ᱱᱤᱛᱚᱝᱟᱜ ᱥᱚᱢᱚᱭ ᱨᱤᱱ ᱠᱚᱲᱟ ᱠᱩᱲᱤ ᱠᱚ ᱡᱟᱦᱟᱸ ᱞᱮᱠᱟ ᱠᱚ ᱥᱮᱨᱮᱧ ᱟᱸᱡᱚᱢ ᱟᱵᱚᱱ ᱠᱟᱱᱟ ᱪᱮᱵᱚᱱ ᱟᱸᱡᱚᱢᱮᱜᱼᱟ, ᱚᱱᱠᱟ ᱫᱚ ᱠᱟᱹᱡ ᱫᱷᱟᱨᱟ ᱟᱹᱛᱷᱟᱹᱣᱲᱤ ᱠᱚ ᱵᱚᱛᱚᱨᱟᱜ ᱠᱚᱠᱚ ᱥᱮᱨᱮᱧ ᱢᱮᱥᱟ ᱧᱚᱜᱮᱜᱼᱟ᱾ ᱮᱱᱠᱷᱟᱱ ᱫᱚ ᱯᱚᱨᱤᱵᱟᱨ ᱦᱤᱥᱟᱹᱵ ᱛᱮᱫᱚ ᱚᱱᱟ ᱫᱚ ᱟᱸᱡᱚᱢ ᱫᱚ ᱢᱤᱫᱴᱷᱮᱱ ᱫᱩᱲᱩᱵ ᱠᱟᱛᱮ ᱫᱚ ᱵᱟᱝᱟ, ᱵᱟᱭ ᱟᱸᱡᱚᱢ ᱥᱟᱱᱟ᱾ ᱟᱨ ᱟᱹᱞᱤᱧᱟᱜ ᱢᱟ ᱚᱱᱠᱟᱱᱟᱜ ᱡᱤᱱᱤᱥ ᱜᱮ ᱵᱟᱹᱪᱩᱜ ᱟᱹᱱᱤᱡ᱾ ᱟᱹᱞᱤᱧ ᱫᱚ ᱱᱟᱭ ᱟᱨ ᱱᱟᱯᱟᱭ, ᱛᱤᱥ ᱦᱚᱸ ᱟᱹᱞᱤᱧ ᱱᱮᱜᱮᱴᱤᱵᱷ ᱥᱮᱫ ᱜᱮ ᱵᱟᱹᱞᱤᱧ ᱪᱟᱞᱟᱣ ᱟᱠᱟᱱᱟ, ᱯᱚᱡᱤᱴᱤᱵᱷ ᱨᱮᱜᱮ ᱞᱤᱧ ᱢᱮᱱᱟᱜ ᱟᱠᱟᱫ ᱞᱤᱧᱟ᱾ ᱟᱨ ᱚᱱᱠᱟᱜᱮ ᱟᱹᱞᱤᱧ ᱫᱚ ᱥᱮᱨᱮᱧ ᱦᱚᱸᱞᱤᱧ ᱚᱞᱟ ᱟᱨ ᱥᱮᱨᱮᱧ ᱦᱚᱸᱞᱤᱧ ᱥᱮᱨᱮᱧᱟ ᱚᱱᱠᱟᱜᱮ᱾ ᱟᱪᱪᱷᱟ ᱜᱚᱢᱠᱮ, ᱟᱞᱮ ᱞᱮ ᱟᱸᱡᱚᱢ ᱟᱠᱟᱫᱼᱟ ᱟᱹᱵᱤᱱ ᱫᱚ ᱠᱮᱥᱮᱴ ᱠᱚᱦᱚᱸ ᱵᱤᱱ ᱵᱮᱱᱟᱣ ᱟᱠᱟᱫᱼᱟ᱾ ᱛᱟᱨᱯᱚᱨᱮ ᱱᱚᱜᱼᱚᱭ ᱡᱟᱦᱟᱸ ᱥᱟᱱᱛᱟᱲᱤ ᱡᱟᱛᱨᱟ ᱠᱚᱨᱮ ᱦᱚᱸᱵᱤᱱ ᱥᱮᱨᱮᱧ ᱜᱮᱭᱟ᱾ ᱟᱫᱚ ᱚᱱᱟ ᱠᱮᱥᱮᱴ ᱠᱚ ᱪᱮᱫ ᱠᱮᱥᱮᱴ ᱠᱚ ᱵᱤᱱ ᱵᱮᱱᱟᱣ ᱞᱮᱫ ᱛᱟᱦᱮᱸᱫ ᱟᱨ ᱛᱤᱥ ᱵᱤᱱ ᱵᱮᱱᱟᱣ ᱞᱮᱫ ᱛᱟᱦᱮᱱᱟ? ᱢᱤᱫᱴᱟᱝ ᱵᱟᱨᱭᱟ ᱚᱱᱠᱟ ᱩᱭᱦᱟᱹᱨ ᱠᱚ ᱢᱮᱱᱟᱜ ᱛᱟᱵᱤᱱ ᱠᱷᱟᱱ ᱫᱚ ᱫᱤᱥᱚᱢ ᱦᱚᱲ ᱠᱚ ᱠᱟᱹᱴᱤᱡ ᱞᱟᱹᱭ ᱟᱸᱡᱚᱢ ᱟᱠᱚ ᱠᱷᱟᱱ ᱫᱚ ᱵᱷᱟᱜᱮ ᱠᱚᱜᱼᱟ᱾ ᱟᱹᱞᱤᱧ ᱫᱚ ᱠᱮᱥᱮᱴ ᱫᱚ ᱦᱩᱭ ᱞᱮᱱ ᱛᱟᱦᱮᱸ ᱫᱚ 1986 ᱨᱮ᱾ 1986 ᱨᱮ ᱦᱩᱭ ᱞᱮᱱ ᱛᱟᱦᱮᱸ ᱫᱚ, 1986᱾ ᱩᱱ ᱥᱚᱢᱚᱭ ᱫᱚ ᱯᱩᱭᱞᱩ ᱠᱮᱥᱮᱴ ᱛᱟᱹᱞᱤᱧ ᱫᱚ ᱦᱮᱞᱠᱟᱣ᱾ ᱚᱱᱟ ᱫᱚ ᱨᱮᱠᱚᱨᱰᱤᱝ ᱠᱳᱞᱠᱟᱛᱟ ᱨᱮᱜᱮ ᱦᱩᱭ ᱞᱮᱱ ᱛᱟᱦᱮᱸᱫ, ᱠᱳᱞᱠᱟᱛᱟ ᱠᱷᱚᱱᱟᱜ ᱵᱟᱭᱨᱮ ᱦᱚᱸ ᱦᱩᱭ ᱞᱮᱱ ᱛᱟᱦᱮᱸᱫ᱾ ᱟᱨ ᱛᱟᱨᱯᱚᱨᱮ ᱡᱟᱦᱟᱸ ᱚᱱᱟ ᱫᱚ ᱩᱱᱟᱹᱜ ᱵᱟᱭ ᱦᱤᱴ ᱞᱮᱱᱟ, ᱡᱟᱦᱟᱸ ᱪᱷᱤᱞᱠᱟᱹᱣ ᱠᱮᱥᱮᱴ ᱞᱮ ᱩᱰᱩᱠ ᱠᱮᱜᱼᱟ, ᱱᱚᱰᱮ ᱫᱚ ᱠᱳᱞᱠᱟᱛᱟ ᱨᱮ ᱞᱮ ᱨᱮᱠᱚᱨᱰᱤᱝ ᱠᱮᱜᱼᱟ ᱥᱤᱭᱟᱞᱫᱟ ᱥᱚᱱᱚᱨᱤᱱᱟ ᱥᱴᱩᱰᱤᱭᱳ ᱢᱮᱱᱛᱮ ᱢᱤᱫᱴᱟᱝ ᱛᱟᱦᱮᱸ ᱠᱟᱱᱟ, ᱚᱸᱰᱮ ᱞᱮ ᱦᱮᱡ ᱮᱱᱛᱮ ᱚᱸᱰᱮ ᱞᱮ ᱨᱮᱠᱚᱨᱰᱤᱝ ᱠᱮᱜᱼᱟ᱾ ᱚᱱᱟ ᱠᱮᱥᱮᱴ ᱨᱮᱱᱟᱜ ᱧᱩᱛᱩᱢ ᱫᱚ ᱪᱷᱤᱞᱠᱟᱹᱣ᱾ ᱟᱨ ᱚᱱᱟ ᱪᱷᱤᱞᱠᱟᱹᱣ ᱠᱮᱥᱮᱴ ᱨᱮᱱᱟᱜ ᱦᱤᱴ ᱥᱚᱝ ᱫᱚ ᱦᱩᱭ ᱞᱮᱱ ᱛᱟᱦᱮᱸᱫ ᱮᱜᱳ ᱪᱟᱢᱯᱟ ᱵᱟᱦᱟ ᱟᱨ ᱢᱤᱫᱴᱟᱝ ᱨᱟᱹᱯᱩᱫ ᱮᱱ ᱛᱤᱧᱟ ᱪᱩᱲᱤ ᱚᱲᱮᱡ ᱮᱱ ᱥᱟᱹᱲᱤ᱾ ᱱᱚᱜᱼᱚ ᱱᱚᱣᱟ ᱠᱚᱜᱮ᱾ ᱟᱪᱪᱷᱟ᱾ ᱟᱨ ᱛᱟᱦᱞᱮ ᱚᱱᱟ ᱠᱮᱥᱮᱴ ᱨᱮᱱᱟᱜ ᱜᱮ ᱚᱠᱟᱴᱟᱜ ᱥᱮᱨᱮᱧ ᱟᱹᱵᱤᱱ ᱵᱮᱥᱤ ᱱᱟᱦᱟᱜ ᱵᱤᱱ ᱠᱩᱥᱤᱭᱟᱜᱼᱟ, ᱟᱹᱵᱤᱱᱟᱜ ᱢᱚᱱᱮᱨ ᱢᱚᱛᱚᱱ ᱥᱮᱨᱮᱧ ᱠᱟᱱᱟ, ᱚᱱᱠᱟᱱᱟᱜ ᱥᱮᱨᱮᱧ ᱜᱮ ᱢᱤᱫᱴᱟᱝ ᱫᱤᱥᱚᱢ ᱦᱚᱲ ᱵᱤᱱ ᱥᱮᱨᱮᱧ ᱟᱸᱡᱚᱢ ᱟᱠᱚᱣᱟ ᱥᱮ ᱪᱮᱫ ᱞᱮᱠᱟ? ᱚᱱᱟ ᱠᱮᱥᱮᱴ ᱨᱮᱱᱟᱜ? ᱦᱳᱭ, ᱡᱟᱦᱟᱸ ᱠᱮᱥᱮᱴ ᱠᱚ ᱟᱹᱵᱤᱱᱟᱜ ᱠᱩᱥᱤ ᱞᱮᱠᱟᱱᱟᱜ, ᱡᱟᱦᱟᱸᱴᱟᱜ ᱵᱮᱥᱤ ᱵᱤᱱ ᱠᱩᱥᱤᱭᱟᱜ ᱛᱟᱦᱮᱱᱟ, ᱟᱹᱵᱤᱱᱟᱜ ᱠᱮᱥᱮᱴ ᱨᱮᱱᱟᱜ ᱥᱮᱨᱮᱧ ᱜᱮ ᱟᱹᱵᱤᱱ ᱛᱟᱦᱞᱮ ᱥᱮᱨᱮᱧ ᱟᱸᱡᱚᱢ ᱟᱠᱚᱣᱟ᱾ ᱟᱪᱪᱷᱟ, ᱡᱟᱦᱟᱸ ᱠᱮᱥᱮᱴ ᱨᱮᱱᱟᱜ ᱥᱮᱨᱮᱧ ᱞᱮᱠᱷᱟᱱ ᱫᱚ ᱵᱟᱝ ᱜᱟᱱᱚᱜᱼᱟ? ᱦᱮᱸ, ᱵᱟᱝᱟ, ᱡᱟᱦᱟᱸ ᱮᱴᱟᱜ ᱦᱚᱲᱟᱜ ᱫᱚ ᱵᱟᱝᱟ᱾ ᱵᱟᱝ, ᱮᱴᱟᱜ ᱦᱚᱲᱟᱜ ᱫᱚ ᱵᱟᱝᱟ, ᱟᱹᱞᱤᱧᱟᱜ ᱠᱮᱥᱮᱴ ᱨᱮᱱᱟᱜ ᱥᱮᱨᱮᱧ᱾ ᱟᱹᱵᱤᱱᱟᱜ ᱠᱮᱥᱮᱴ ᱨᱮᱱᱟᱜ ᱜᱮ, ᱦᱮᱸ᱾ ᱡᱟᱦᱟᱸ ᱠᱚ ᱟᱹᱵᱤᱱ ᱱᱚᱣᱟ ᱵᱮᱥᱤ, ᱢᱟᱱᱮ, ᱟᱹᱰᱤ ᱦᱚᱲᱟᱜ ᱱᱚᱝᱠᱟ ᱵᱟᱭ ᱛᱟᱦᱮᱱᱟ ᱡᱮ ᱱᱚᱣᱟᱴᱟᱜ ᱥᱮᱨᱮᱧ ᱫᱚ ᱤᱧ ᱟᱹᱰᱤ ᱵᱟᱹᱲᱛᱤᱧ ᱠᱩᱥᱤᱭᱟᱜᱼᱟ᱾ ᱚᱱᱮ ᱚᱱᱠᱟ ᱱᱟᱜ ᱟᱹᱵᱤᱱᱟᱜ ᱡᱟᱦᱟᱸᱴᱟᱜ ᱱᱟᱜ ᱵᱮᱥ ᱠᱩᱥᱤ ᱞᱮᱠᱟᱱ ᱥᱮᱨᱮᱧ, ᱡᱟᱦᱟᱸᱴᱟᱜ ᱵᱮᱥᱤ ᱵᱤᱱ ᱠᱩᱥᱤᱭᱟᱜᱼᱟ, ᱚᱱᱠᱟᱱᱟᱜ ᱜᱮ ᱢᱤᱫᱴᱟᱝ ᱫᱤᱥᱚᱢ ᱦᱚᱲ ᱵᱤᱱ ᱥᱮᱨᱮᱧ ᱟᱸᱡᱚᱢ ᱚᱱᱠᱟ ᱫᱚ ᱟᱹᱰᱤ ᱟᱭᱢᱟ ᱨᱮ ᱚᱱᱟ ᱠᱚᱫᱚ ᱞᱤᱧ ᱥᱮᱨᱮᱧ ᱵᱟᱲᱟ ᱟᱠᱟᱫ ᱜᱮᱭᱟ᱾ ᱟᱫᱚ ᱱᱤᱛᱚᱝ ᱮᱴᱟᱜ ᱞᱮᱠᱟᱱᱟᱜ ᱵᱚᱱ ᱟᱸᱡᱚᱢ ᱞᱮᱠᱷᱟᱱ ᱫᱚ ᱟᱨᱦᱚᱸ ᱱᱟᱯᱟᱭᱚᱜᱼᱟ ᱦᱩᱱᱟᱹᱝ᱾ ᱟᱪᱪᱷᱟ, ᱚᱱᱟ ᱜᱮ ᱛᱟᱭ ᱜᱮ ᱦᱩᱭ ᱦᱚᱪᱚᱱᱟᱜ, ᱮᱴᱟᱜ ᱞᱮᱠᱟᱱᱟᱜ ᱜᱮ ᱛᱟᱦᱞᱮ ᱥᱮᱨᱮᱧ ᱟᱸᱡᱚᱢ ᱟᱠᱚᱣᱟ ᱵᱚᱱ᱾ ᱴᱷᱤᱠ ᱜᱮᱭᱟ᱾ ᱱᱤᱛᱚᱜ ᱚᱱᱟ᱾ ᱢᱤᱫᱴᱮᱱ ᱟᱨᱫᱟᱥ ᱞᱤᱧ ᱫᱚᱦᱚᱭᱮᱫᱼᱟ, ᱯᱷᱤᱢᱮᱞ ᱟᱲᱟᱝ ᱛᱮ ᱢᱤᱫᱴᱟᱝ ᱢᱤᱫ ᱠᱩᱞᱦᱤ ᱜᱟᱱ ᱦᱩᱱᱟᱹᱝ ᱵᱤᱱ ᱥᱮᱨᱮᱧ ᱟᱵᱚᱱ ᱠᱷᱟᱱ ᱫᱚ᱾ ᱦᱳᱭ, ᱟᱞᱮ ᱢᱟ ᱵᱟᱱᱟᱨ ᱟᱲᱟᱝ ᱛᱮᱞᱮ ᱟᱸᱡᱚᱢ ᱟᱠᱟᱫ ᱜᱮᱭᱟ, ᱟᱫᱚ ᱱᱟᱦᱟᱜ ᱨᱤᱱ ᱢᱟᱹᱭ ᱵᱟᱹᱵᱩ ᱛᱟᱠᱚ ᱠᱚᱫᱚ ᱵᱟᱠᱚ ᱟᱸᱡᱚᱢ ᱟᱠᱟᱫᱼᱟ, ᱛᱚ ᱩᱱᱠᱩ ᱞᱟᱹᱜᱤᱫ ᱢᱤᱫ ᱠᱩᱞᱦᱤ ᱜᱟᱱ ᱵᱤᱱ ᱥᱮᱨᱮᱧ ᱠᱮᱭᱟ᱾ ᱟᱹᱰᱤ ᱫᱤᱱ ᱠᱷᱚᱱᱟᱜ ᱱᱚᱣᱟ ᱨᱮᱣᱟᱡᱽ ᱞᱤᱧ ᱵᱚᱱᱫᱚ ᱟᱠᱟᱫᱼᱟ, ᱯᱷᱤᱢᱮᱞ ᱵᱷᱚᱭᱮᱥ ᱛᱮᱫᱚ ᱱᱟᱜ᱾ ᱟᱪᱪᱷᱟ, ᱟᱪᱪᱷᱟ᱾ ᱦᱳᱭ, ᱱᱟᱦᱟᱜ ᱟᱫᱚ ᱵᱚᱱᱫᱚ ᱟᱠᱟᱱ ᱠᱷᱟᱱ ᱫᱚ ᱪᱮᱥᱴᱟᱭᱟᱵᱚᱱ᱾ ᱦᱳᱭ, ᱟᱫᱚ ᱢᱤᱫ ᱠᱩᱞᱦᱤ ᱜᱟᱱ ᱨᱮᱦᱚᱸ ᱠᱟᱹᱴᱤᱡ ᱵᱚᱱ ᱟᱸᱡᱚᱢ ᱟᱠᱚ᱾ ᱟᱞᱮ ᱢᱟ ᱚᱰᱤᱭᱳ ᱨᱮᱜᱮ ᱠᱩᱲᱤ ᱟᱲᱟᱝ, ᱠᱚᱲᱟ ᱟᱲᱟᱝ ᱞᱮ ᱟᱸᱡᱚᱢ ᱟᱠᱟᱫ ᱛᱟᱵᱤᱱᱟ᱾ ᱟᱫᱚ ᱱᱤᱛᱚᱜ ᱢᱟ ᱵᱟᱹᱱᱩᱜ ᱟᱠᱟᱫᱟ ᱚᱰᱤᱭᱳ ᱢᱟ, ᱱᱤᱛᱚᱜ ᱢᱟ ᱵᱷᱤᱰᱤᱭᱳ ᱡᱩᱜᱽ ᱠᱟᱱᱟ᱾ ᱟᱫᱚ ᱱᱟᱦᱟᱜ ᱨᱮᱱ ᱢᱟᱹᱭ ᱵᱟᱹᱵᱩ ᱠᱚ ᱵᱟᱠᱚ ᱟᱸᱡᱚᱢ ᱫᱟᱲᱮᱭᱟᱜ ᱠᱟᱱᱟ᱾ ᱮᱱᱟᱝᱟᱜ ᱜᱮᱵᱚᱱ ᱥᱮᱨᱮᱧ ᱫᱚᱦᱲᱟᱭᱟ ᱦᱟᱸᱜ᱾ ᱜᱟᱱᱚᱜᱼᱟ ᱥᱮ ᱵᱟᱝ, ᱪᱮᱥᱴᱟᱭᱟᱵᱚᱱ, ᱦᱮᱸ ᱥᱮ? ᱦᱳᱭ, ᱦᱳᱭ᱾ ᱤᱱᱟᱹᱜ ᱜᱮ, ᱱᱤᱝᱠᱟᱹ ᱜᱮᱞᱤᱧ ᱥᱮᱨᱮᱧ᱾ ᱟᱫᱚ ᱩᱱᱟᱹᱜ ᱫᱤᱱ ᱫᱚ ᱨᱮᱣᱟᱡᱽ ᱵᱟᱝ ᱦᱩᱭ ᱟᱠᱟᱱᱟ, ᱵᱟᱝ ᱦᱩᱭᱩᱜ ᱜᱮᱭᱟ, ᱟᱹᱰᱤ ᱢᱚᱡᱽ ᱵᱤᱱ ᱥᱮᱨᱮᱧ ᱟᱸᱡᱚᱢᱟᱫ ᱵᱚᱱᱟ ᱟᱨ ᱯᱷᱤᱢᱮᱞ ᱟᱲᱟᱝ ᱛᱮ᱾ ᱟᱨ ᱢᱟᱱᱮ, ᱡᱟᱦᱟᱸ ᱠᱚ ᱢᱮᱱᱟ, ᱵᱟᱵᱟ ᱟᱲᱟᱝ ᱛᱮᱢᱟ ᱵᱤᱱ ᱥᱮᱨᱮᱧ ᱟᱸᱡᱚᱢ ᱟᱵᱚᱱ ᱠᱟᱱ ᱜᱮ, ᱟᱨ ᱟᱭᱳ ᱟᱲᱟᱝ ᱛᱮᱦᱚᱸ ᱵᱤᱱ ᱥᱮᱨᱮᱧ ᱟᱸᱡᱚᱢᱟᱫ ᱵᱚᱱᱟ, ᱱᱚᱣᱟ ᱜᱮ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱱᱚᱣᱟ ᱜᱮ ᱟᱸᱥ ᱛᱟᱦᱮᱸ ᱠᱟᱱᱟ ᱡᱮ ᱢᱤᱫᱴᱟᱝ ᱟᱭᱳ ᱟᱲᱟᱝ ᱛᱮ ᱦᱚᱸ ᱥᱮᱨᱮᱧ ᱟᱸᱡᱚᱢ ᱟᱵᱚ ᱠᱷᱟᱱ ᱫᱚᱵᱤᱱ ᱟᱹᱰᱤ ᱱᱟᱯᱟᱭ ᱠᱚᱜᱼᱟ᱾ ᱫᱤᱥᱚᱢ ᱦᱚᱲ ᱠᱚᱦᱚᱸ ᱢᱤᱫᱴᱟᱝ ᱩᱭᱦᱟᱹᱨ ᱫᱚᱦᱚᱭᱟᱠᱚ ᱡᱮ ᱵᱟᱝᱟ, ᱦᱮᱸ, ᱱᱚᱣᱟ ᱟᱲᱟᱝ ᱫᱚ ᱢᱤᱫ ᱫᱤᱱ ᱦᱤᱞᱳᱜ ᱟᱞᱮ ᱞᱟᱦᱟ ᱞᱮ ᱟᱸᱡᱚᱢ ᱟᱠᱟᱫ ᱜᱮ ᱛᱟᱦᱮᱸᱫ᱾ ᱦᱮᱸ, ᱵᱟᱠᱷᱟᱡ᱾ ᱦᱮᱸ, ᱟᱫᱚ ᱱᱤᱛᱚᱜ ᱫᱚ ᱱᱚᱣᱟ ᱫᱚ ᱡᱟᱦᱟᱸ ᱠᱤ ᱟᱫᱚᱜ ᱠᱟᱱᱟ ᱱᱟᱦᱟᱜ, ᱟᱹᱵᱤᱱᱟᱜ ᱚᱱᱟ ᱢᱟᱲᱟᱝ ᱡᱟᱦᱟᱸ ᱱᱟᱦᱟᱜ ᱯᱷᱤᱢᱮᱞ ᱟᱲᱟᱝ ᱛᱮᱵᱤᱱ ᱥᱮᱨᱮᱧᱮᱫ ᱛᱟᱦᱮᱱᱟ, ᱚᱱᱟ ᱫᱚ ᱱᱤᱛᱚᱜ ᱫᱚ ᱦᱚᱲ ᱠᱚ ᱦᱤᱲᱤᱧ ᱤᱫᱤ ᱟᱠᱟᱫᱼᱟ᱾ ᱟᱫᱚ ᱵᱤᱱ ᱚᱱᱟ ᱜᱮᱵᱤᱱ ᱩᱭᱦᱟᱹᱨᱟᱫ ᱠᱚᱣᱟ, ᱚᱱᱟ ᱩᱭᱦᱟᱹᱨ ᱞᱮᱠᱟ ᱦᱤᱥᱟᱹᱵ ᱛᱮᱜᱮ ᱱᱟᱦᱟᱜ ᱞᱤᱧ ᱟᱨᱫᱟᱥᱟᱫ ᱵᱤᱱᱟ ᱡᱮ ᱢᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱱᱟᱯᱟᱭ ᱡᱤᱱᱤᱥ ᱠᱟᱱᱟ, ᱵᱮᱥ ᱡᱤᱱᱤᱥ ᱵᱤᱱ, ᱟᱨ ᱱᱤᱭᱩ ᱱᱤᱭᱩ ᱱᱤᱛᱚᱝ ᱫᱚᱨᱥᱚᱠ ᱠᱚ ᱱᱟᱣᱟ ᱱᱟᱣᱟ ᱫᱚᱨᱥᱚᱠ ᱠᱚ ᱱᱤᱛᱚᱝ ᱟᱨᱦᱚᱸ ᱩᱭᱦᱟᱹᱨ ᱛᱤᱭᱳᱜ ᱫᱟᱲᱮᱭᱟᱜᱼᱟ ᱠᱚ ᱡᱮ ᱚᱠᱟ ᱞᱮᱠᱟᱱ ᱦᱚᱲ ᱛᱟᱦᱮᱸ ᱠᱟᱱᱟᱭ᱾ ᱟᱫᱚ ᱱᱤᱛᱚᱝ ᱟᱪᱪᱷᱟ ᱜᱚᱢᱠᱮ, ᱢᱮᱱᱮᱫᱼᱟ ᱞᱤᱧ, ᱱᱚᱜᱼᱚᱭ ᱟᱹᱵᱤᱱ ᱢᱟ ᱵᱟᱦᱨᱮ ᱯᱨᱳᱜᱨᱟᱢ ᱠᱚᱦᱚᱸ ᱠᱚ ᱤᱫᱤᱭᱮᱫ ᱵᱤᱱ ᱜᱮᱭᱟ ᱥᱮᱨᱮᱧ ᱵᱟᱠᱷᱨᱟ ᱛᱮ, ᱛᱟᱨᱯᱚᱨᱮ ᱡᱟᱛᱨᱟ ᱠᱚᱨᱮ ᱵᱤᱱ ᱥᱮᱨᱮᱧᱮᱫ ᱜᱮᱭᱟ᱾ ᱟᱫᱚ ᱪᱮᱫ ᱞᱮᱠᱟᱱᱟᱜ ᱠᱚᱵᱤᱱ ᱥᱮᱨᱮᱧᱟ ᱚᱱᱟ ᱠᱚᱨᱮ? ᱚᱸᱰᱮ ᱫᱚ ᱞᱟᱵᱷ ᱥᱚᱝ ᱜᱮ ᱪᱟᱞᱟᱜᱼᱟ, ᱡᱟᱛᱨᱟ ᱪᱮ ᱵᱟᱝᱜᱮ ᱱᱚᱝᱠᱟ ᱠᱮᱥᱮᱴ ᱨᱮᱠᱚᱨᱰᱤᱝ ᱠᱚ ᱦᱩᱭᱩᱜᱼᱟ᱾ ᱱᱤᱛᱚᱝ ᱞᱟᱵᱷ ᱥᱚᱝ ᱜᱮ ᱦᱩᱭᱩᱜᱼᱟ, ᱵᱟᱠᱷᱟᱱ ᱥᱳᱥᱟᱞ ᱥᱚᱝ ᱠᱚ ᱦᱩᱭᱩᱜ ᱜᱮᱭᱟ, ᱵᱟᱝ ᱢᱮᱱᱛᱮ ᱫᱚ ᱵᱟᱝ ᱜᱮ᱾ ᱟᱵᱚᱣᱟᱜ ᱴᱨᱮᱰᱤᱥᱚᱱᱟᱞ ᱦᱚᱸ ᱦᱟᱱᱛᱮ ᱱᱟᱛᱮ ᱚᱱᱠᱟ, ᱟᱨ ᱚᱱᱠᱟᱱ ᱵᱟᱛᱚᱲᱟᱜ ᱫᱚ ᱵᱟᱵᱚᱱ ᱥᱮᱨᱮᱧᱟ ᱫᱚ, ᱡᱮ ᱯᱚᱨᱤᱵᱟᱨ ᱵᱟᱠᱚ ᱟᱸᱡᱚᱢ ᱫᱟᱲᱮᱭᱟᱜ ᱞᱮᱠᱟᱱᱟᱜ ᱥᱮᱨᱮᱧ ᱠᱚᱫᱚ ᱟᱹᱞᱤᱧ ᱴᱷᱮᱱ ᱫᱚ ᱵᱟᱹᱪᱩᱜ ᱟᱹᱱᱤᱡ᱾ ᱵᱷᱟᱜᱮ ᱱᱟᱯᱟᱭ ᱥᱮᱨᱮᱧ ᱜᱮ ᱵᱮᱥᱛᱮ ᱟᱸᱡᱚᱢ ᱟᱵᱚᱱ, ᱢᱤᱫ ᱫᱷᱟᱣ ᱛᱮ ᱫᱩᱲᱩᱵ ᱠᱟᱛᱮ ᱪᱮᱫ ᱞᱮᱠᱟ ᱪᱮᱫ ᱞᱮᱠᱟ ᱵᱟᱝᱟ, ᱡᱟᱦᱟᱸ ᱞᱮᱠᱟ ᱱᱚᱣᱟ ᱢᱮᱱᱟᱜᱼᱟ ᱢᱤᱫᱴᱟᱝ ᱢᱤᱫᱴᱟᱝ ᱵᱷᱮᱜᱟᱨ ᱠᱟᱱᱟ᱾ ᱟᱨ ᱜᱚᱢᱠᱮ, ᱱᱚᱜᱼᱚᱭ ᱥᱮᱨᱮᱧ ᱠᱚᱵᱤᱱ ᱟᱬᱛᱤᱭᱟ ᱥᱴᱮᱡᱽ ᱠᱚᱨᱮ, ᱛᱚ ᱪᱮᱫ ᱞᱮᱠᱟ ᱚᱱᱟ ᱠᱚᱨᱮ ᱨᱮᱥᱯᱚᱱᱥ ᱵᱤᱱ ᱧᱟᱢᱟ, ᱪᱮᱫ ᱞᱮᱠᱟ ᱠᱚ ᱵᱤᱱ ᱨᱟᱹᱥᱠᱟᱹ ᱦᱚᱪᱚ ᱠᱚᱣᱟ? ᱟᱹᱰᱤ ᱪᱚᱨᱚᱠ, ᱟᱹᱰᱤ ᱪᱚᱨᱚᱠ, ᱟᱹᱰᱤ ᱵᱮᱥ, ᱟᱹᱰᱤ ᱱᱟᱯᱟᱭ᱾ ᱟᱹᱞᱤᱧᱟᱜ ᱥᱮᱨᱮᱧ ᱛᱮ ᱮᱱᱮᱡ ᱟᱠᱚ, ᱠᱷᱩᱵ ᱠᱚ ᱮᱱᱮᱡᱟ, ᱠᱷᱩᱵ ᱠᱚ ᱨᱟᱹᱥᱠᱟᱹᱭᱟ ᱟᱹᱞᱤᱧ ᱥᱟᱶ ᱥᱟᱶᱛᱮ ᱟᱠᱚ ᱦᱚᱸ, ᱚᱰᱤᱭᱮᱱᱥ ᱠᱚᱦᱚᱸ, ᱫᱚᱨᱥᱚᱠ ᱠᱚᱦᱚᱸ᱾ ᱦᱮᱸ᱾ ᱟᱨ ᱛᱟᱦᱞᱮ ᱟᱹᱵᱤᱱ ᱱᱚᱜᱼᱚᱭ ᱡᱮ ᱥᱮᱨᱮᱧ ᱟᱸᱡᱚᱢ ᱟᱠᱟᱫ ᱟᱞᱮ ᱱᱟᱦᱟᱜ ᱱᱤᱛᱚᱜ ᱫᱷᱟᱹᱨᱤᱡ, ᱡᱮ ᱥᱚᱨᱠᱟᱨᱤ ᱥᱤᱨᱯᱟᱹ, ᱢᱟᱱᱮ ᱥᱚᱨᱠᱟᱨ ᱯᱟᱥᱴᱟ ᱥᱮᱱ ᱠᱷᱚᱱ ᱦᱚᱸ ᱥᱟᱨᱦᱟᱣ ᱠᱚᱵᱤᱱ ᱧᱟᱢ ᱟᱠᱟᱫᱼᱟ, ᱵᱟᱝ ᱱᱚᱜᱼᱚᱭ ᱟᱵᱚᱣᱟᱜ ᱡᱟᱦᱟᱸ ᱠᱚᱨᱮ ᱯᱨᱳᱜᱨᱟᱢ ᱠᱚᱵᱤᱱ ᱪᱟᱞᱟᱜᱼᱟ ᱚᱱᱟ ᱠᱚᱨᱮ ᱦᱚᱸ ᱥᱤᱨᱯᱟᱹ ᱠᱚᱠᱚ ᱮᱢ ᱟᱠᱟᱫ ᱵᱤᱱᱟ᱾ ᱟᱫᱚ ᱚᱠᱟ ᱞᱮᱠᱟᱱᱟᱜ ᱥᱤᱨᱯᱟᱹ ᱠᱚᱠᱚ ᱮᱢ ᱟᱠᱟᱫ ᱵᱤᱱᱟ? ᱯᱨᱳᱜᱨᱟᱢ ᱯᱤᱨᱤᱭᱚᱰ ᱠᱚᱨᱮ ᱫᱚ ᱚᱱᱟ ᱥᱤᱨᱯᱟᱹ ᱡᱤᱱᱤᱥ ᱫᱚ ᱵᱟᱹᱪᱩᱜ ᱟᱹᱱᱤᱡ᱾ ᱟᱪᱪᱷᱟ᱾ ᱟᱹᱞᱤᱧ ᱱᱤᱛᱚᱝ ᱡᱮ ᱡᱟᱦᱟᱸᱭ ᱚᱱᱮ ᱮᱱᱟᱝ ᱵᱟᱹᱞᱤᱧ ᱢᱮᱱ ᱠᱮᱜᱼᱟ, ᱟᱹᱞᱤᱧ ᱞᱟᱹᱭ ᱛᱮᱞᱤᱧ ᱵᱷᱩᱞ ᱟᱠᱟᱫᱼᱟ, ᱥᱤᱨᱯᱟᱹ ᱫᱚ ᱵᱟᱝ, ᱥᱟᱨᱦᱟᱣ᱾ ᱡᱟᱦᱟᱸ ᱠᱤ ᱟᱹᱞᱤᱧ ᱜᱮ ᱞᱟᱹᱭ ᱛᱮ ᱦᱟᱸᱜ ᱞᱤᱧ ᱵᱷᱩᱞ ᱜᱚᱫ ᱟᱠᱟᱫᱼᱟ᱾ ᱟᱪᱪᱷᱟ, ᱴᱷᱤᱠ ᱜᱮᱭᱟ᱾ ᱪᱮᱫ ᱞᱮᱠᱟ ᱟᱫᱚ ᱚᱱᱟ ᱜᱮᱞᱤᱧ ᱥᱟᱨᱦᱟᱣ ᱠᱚᱠᱚ ᱮᱢ ᱟᱠᱟᱫ ᱵᱤᱱᱟ? ᱟᱫᱚ ᱚᱱᱟ ᱜᱮ ᱞᱤᱧ ᱞᱟᱹᱭ ᱟᱹᱵᱤᱱ ᱠᱟᱱᱟ᱾ ᱟᱹᱞᱤᱧ ᱡᱚᱠᱷᱚᱱ ᱞᱤᱧ ᱟᱫ ᱞᱮᱱᱟ, ᱛᱟᱦᱮᱸ ᱫᱚ ᱛᱟᱞᱟᱨᱮ ᱜᱮᱯ ᱨᱮᱞᱤᱧ ᱛᱟᱦᱮᱸ ᱠᱟᱱᱟ᱾ ᱟᱪᱪᱷᱟ᱾ ᱩᱱ ᱥᱚᱢᱚᱭ ᱫᱚ ᱵᱷᱟᱭᱨᱳ ᱢᱚᱦᱟᱨᱟᱡᱽ ᱟᱨ ᱟᱵᱚ ᱢᱟᱹᱡᱷᱤ ᱜᱚᱢᱠᱮ ᱠᱟᱹᱱᱦᱩᱨᱟᱢ ᱴᱩᱰᱩ, ᱞᱟᱹᱛᱟᱹ ᱜᱮ᱾ ᱟᱫᱚ ᱱᱩᱠᱩ ᱫᱤᱭᱮ ᱜᱮ ᱯᱟᱸᱡᱟ ᱧᱟᱢ ᱠᱟᱛᱮ ᱟᱹᱞᱤᱧ ᱫᱚ ᱥᱚᱨᱵᱚ ᱯᱨᱚᱛᱷᱚᱢ ᱫᱚᱠᱚ ᱤᱫᱤ ᱠᱮᱫ ᱞᱤᱧᱟ ᱫᱤᱞᱞᱤ᱾ ᱟᱪᱪᱷᱟ᱾ ᱫᱤᱞᱞᱤ ᱨᱮ ᱥᱟᱨᱦᱟᱣ ᱞᱤᱧ ᱧᱟᱢ ᱠᱮᱜᱼᱟ, CRPF camp ᱨᱮ᱾ ᱟᱪᱪᱷᱟ᱾ ᱚᱸᱰᱮ ᱛᱟᱦᱮᱸ ᱠᱟᱱᱟᱭ ᱠᱚᱢᱟᱱᱰᱮᱱᱴ ᱥᱩᱨᱮᱱᱫᱨ ᱢᱮᱦᱨᱟ᱾ ᱟᱪᱪᱷᱟ᱾ ᱟᱨ ᱥᱚᱱᱛᱳᱥ ᱠᱩᱢᱟᱨ ᱥᱟᱨᱟᱥ, ᱩᱱᱠᱩ ᱦᱚᱦᱚᱣᱟᱫ ᱞᱤᱧᱟ ᱠᱚ᱾ ᱚᱸᱰᱮ ᱜᱮ ᱥᱟᱨᱦᱟᱣ ᱢᱟᱹᱱ ᱡᱚᱛᱚᱱᱟᱜ ᱞᱤᱧ ᱧᱟᱢ ᱠᱮᱜᱼᱟ ᱯᱳᱭᱞᱳ ᱥᱴᱟᱨᱴᱤᱝ ᱨᱮᱜᱮ᱾ ᱟᱪᱪᱷᱟ᱾ ᱚᱱᱟ 2023 ᱥᱮᱯᱴᱮᱢᱵᱚᱨ, ᱚᱱᱟ 4 ᱛᱟᱹᱨᱤᱠᱷ ᱛᱟᱦᱮᱸ ᱠᱟᱱᱟ 2023 ᱨᱮ᱾ ᱮᱦᱚᱵ ᱫᱚ ᱛᱟᱹᱞᱤᱧ ᱱᱤᱛᱚᱝ ᱫᱚ ᱨᱤᱵᱷᱟᱭᱤᱡᱽ ᱫᱚᱦᱲᱟ ᱞᱤᱧ ᱦᱮᱡ ᱟᱠᱟᱱᱟ 2023 ᱠᱷᱚᱱ ᱜᱮ, ᱥᱮᱯᱴᱮᱢᱵᱚᱨ 2023, ᱥᱮᱯᱴᱮᱢᱵᱚᱨ 4 ᱛᱟᱹᱨᱤᱠᱷ᱾ 4 ᱛᱟᱹᱨᱤᱠᱷ ᱠᱷᱚᱱ ᱚᱸᱰᱮ ᱜᱤᱧ ᱪᱟᱞᱟᱣᱱᱟ, CRP camp ᱠᱚ ᱦᱚᱦᱚᱣᱟᱫ ᱞᱤᱧᱟ᱾ ᱟᱨ ᱚᱸᱰᱮ ᱜᱮ ᱥᱟᱨᱦᱟᱣ ᱮᱢᱟᱱ ᱦᱮᱱ ᱛᱮᱱ ᱢᱟᱹᱱ ᱥᱚᱱᱢᱟᱱ ᱡᱚᱛᱚᱱᱟᱜ ᱞᱤᱧ ᱧᱟᱢ ᱠᱮᱜᱼᱟ, ᱯᱞᱟᱥ ᱢᱳᱢᱮᱱᱴᱳ ᱠᱚ ᱟᱨ ᱡᱚᱛᱚᱱᱟᱜ ᱠᱚ ᱮᱢᱟᱫ ᱞᱤᱧ ᱛᱮ ᱩᱱᱤ ᱥᱟᱞᱟᱜ ᱜᱮ ᱡᱟᱹᱥᱛᱤ ᱥᱟᱨᱦᱟᱣ ᱫᱚᱞᱤᱧ ᱧᱟᱢ ᱟᱠᱟᱫᱼᱟ᱾ ᱟᱨ ᱟᱹᱰᱤ ᱵᱮᱥ ᱞᱤᱧ ᱵᱩᱡᱷᱟᱹᱣ ᱠᱮᱜᱼᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱪᱪᱷᱟ, ᱟᱨ ᱡᱟᱦᱟᱸ ᱞᱮ ᱟᱸᱡᱚᱢ ᱟᱠᱟᱫᱼᱟ ᱟᱹᱵᱤᱱ, ᱛᱟᱦᱞᱮ ᱚᱠᱟ ᱠᱚᱨᱮ ᱚᱱᱠᱟᱱᱟᱜ ᱢᱟᱹᱱ ᱠᱚᱫᱚ ᱵᱤᱱ ᱧᱟᱢ ᱟᱠᱟᱫᱼᱟ? ᱟᱵᱚ ᱢᱟᱹᱱ ᱫᱚᱞᱤᱧ ᱧᱟᱢ ᱟᱠᱟᱫᱼᱟ ᱮᱥᱮᱠᱟ ᱯᱟᱦᱴᱟ ᱥᱮᱫ ᱠᱷᱚᱱ ᱞᱤᱧ ᱧᱟᱢ ᱟᱠᱟᱫᱼᱟ, ᱡᱷᱟᱲᱠᱷᱚᱸᱰ ᱨᱮᱜᱮ, ᱩᱲᱤᱥᱥᱟ ᱨᱮᱞᱤᱧ ᱧᱟᱢ ᱟᱠᱟᱫᱼᱟ, ᱚᱞ ᱤᱱᱰᱤᱭᱟ ᱥᱟᱨᱱᱟ ᱫᱷᱚᱨᱚᱢ ᱪᱮᱢᱮᱫ ᱟᱥᱲᱟ ᱠᱷᱚᱱ ᱞᱤᱧ ᱧᱟᱢ ᱟᱠᱟᱫᱼᱟ, ᱟᱹᱰᱤ ᱟᱭᱢᱟ, ᱟᱹᱰᱤ ᱟᱭᱢᱟ ᱞᱤᱧ ᱧᱟᱢ ᱟᱠᱟᱫᱼᱟ᱾ ᱨᱟᱹᱥᱠᱟᱹ ᱟᱭᱥᱣᱟ, ᱟᱹᱰᱤ ᱜᱟᱱ ᱚᱱᱠᱟ ᱢᱳᱢᱮᱱᱴᱳ ᱠᱚ ᱥᱟᱶᱛᱮ ᱢᱚᱛᱞᱚᱵ ᱢᱟᱹᱱ ᱠᱚᱠᱚ ᱮᱢ ᱟᱠᱟᱫ ᱞᱤᱧᱟ᱾ ᱟᱪᱪᱷᱟ᱾ ᱦᱮᱸ, ᱢᱳᱢᱮᱱᱴᱳ ᱠᱚ ᱡᱟᱦᱟᱸ ᱛᱤᱱᱟᱹᱜ ᱜᱮ ᱢᱮᱱᱟᱜ ᱟᱠᱟᱫᱼᱟ, ᱨᱟᱹᱥᱠᱟᱹ ᱟᱭᱥᱣᱟ, ᱱᱚᱣᱟ ᱫᱚ ᱴᱟᱴᱟ ᱨᱮ ᱛᱟᱦᱮᱸ ᱠᱟᱱᱟ᱾ ᱠᱤᱲᱤ ᱠᱚᱪᱟ ᱟᱞᱮ ᱡᱷᱟᱲᱠᱷᱚᱸᱰ ᱨᱮᱫᱚ ᱱᱚᱣᱟ ᱫᱚ ᱮᱥᱮᱠᱟ ᱠᱷᱚᱱ ᱜᱮ, ᱟᱨ ᱚᱞ ᱡᱷᱟᱲᱠᱷᱚᱸᱰ ᱥᱟᱨᱱᱟ ᱫᱷᱚᱨᱚᱢ, ᱚᱞ ᱤᱱᱰᱤᱭᱟ ᱥᱟᱨᱱᱟ ᱫᱷᱚᱨᱚᱢ ᱪᱮᱢᱮᱫ ᱟᱥᱲᱟ ᱠᱷᱚᱱ ᱫᱚ, ᱚᱸᱰᱮ ᱠᱷᱚᱱ ᱟᱹᱰᱤ ᱟᱭᱢᱟ ᱢᱟᱹᱱ ᱞᱤᱧ ᱦᱟᱢᱮᱴ ᱟᱠᱟᱫᱟ᱾ ᱟᱫᱚ ᱜᱚᱢᱠᱮ, ᱚᱱᱟ ᱢᱟᱹᱱ ᱠᱚ ᱧᱟᱢ ᱠᱟᱛᱮ ᱟᱹᱵᱤᱱ ᱪᱮᱫ ᱞᱮᱠᱟ ᱵᱤᱱ ᱵᱩᱡᱷᱟᱹᱣ ᱠᱮᱫᱟ? ᱟᱨᱚ ᱵᱟᱹᱲᱛᱤ ᱢᱟᱱᱮ ᱥᱮᱨᱮᱧ ᱥᱮᱱ ᱨᱟᱹᱥᱠᱟᱹ ᱵᱤᱱ ᱧᱟᱢ ᱠᱮᱜᱼᱟ ᱥᱮ ᱪᱮᱫ ᱞᱮᱠᱟ? ᱦᱮᱸ, ᱟᱹᱰᱤ ᱨᱟᱹᱥᱠᱟᱹ ᱞᱤᱧ ᱟᱹᱭᱠᱟᱹᱣᱮᱫᱼᱟ ᱱᱤᱛᱚᱝ ᱟᱨᱦᱚᱸ ᱥᱮᱨᱮᱧ ᱯᱟᱦᱴᱟ ᱥᱮᱫ ᱠᱷᱚᱱ, ᱢᱚᱛᱞᱚᱵ ᱥᱮᱨᱮᱧ ᱯᱟᱦᱴᱟ ᱜᱮ ᱟᱨ ᱱᱤᱛᱚᱝ ᱫᱚ ᱞᱟᱹᱭ ᱨᱟᱠᱟᱵ ᱥᱟᱱᱟᱭᱮᱫ ᱞᱤᱧᱟ ᱟᱨᱦᱚᱸ ᱪᱮᱦᱨᱟ ᱪᱮᱦᱨᱟ ᱱᱤᱭᱟᱹ ᱱᱤᱛᱚᱝ ᱱᱟᱣᱟ ᱱᱟᱣᱟ ᱜᱤᱫᱟᱹᱨ ᱠᱚ ᱞᱟᱹᱜᱤᱫ ᱥᱮᱨᱮᱧ ᱠᱚ ᱟᱹᱜᱩ ᱠᱟᱛᱮ ᱞᱤᱧ ᱟᱨᱦᱚᱸ ᱫᱚᱦᱲᱟ ᱞᱤᱧ ᱦᱤᱡᱩᱜᱼᱟ᱾ ᱪᱮᱫ ᱞᱮᱠᱟ ᱥᱮᱨᱮᱧ ᱫᱚᱨᱠᱟᱨᱚᱜ ᱠᱟᱱᱟ, ᱪᱮᱫ ᱞᱮᱠᱟ ᱟᱵᱚ ᱥᱮᱨᱣᱟ ᱨᱮᱱᱟᱜ ᱪᱮᱫ ᱞᱮᱠᱟ ᱠᱚ ᱥᱮᱨᱮᱧᱟ, ᱫᱚᱝ, ᱞᱟᱜᱽᱲᱮ, ᱵᱟᱦᱟ, ᱥᱚᱦᱨᱟᱭ, ᱪᱮ ᱵᱟᱝ ᱜᱮ? ᱦᱮᱸ᱾ ᱵᱮᱥ, ᱚᱱᱮ ᱚᱱᱠᱟᱱ ᱥᱮᱨᱮᱧ ᱠᱚ ᱟᱹᱜᱩ ᱠᱟᱛᱮ ᱞᱤᱧ ᱦᱤᱡᱩᱜᱼᱟ᱾ ᱦᱳᱭ, ᱛᱟᱦᱞᱮ ᱟᱹᱵᱤᱱ ᱫᱚ ᱚᱱᱟ ᱴᱨᱮᱰᱤᱥᱚᱱᱟᱞ ᱥᱮᱨᱮᱧ ᱠᱚᱜᱮ ᱵᱮᱥᱤᱨ ᱵᱷᱟᱜᱽ ᱫᱚᱵᱤᱱ ᱥᱮᱨᱮᱧ ᱛᱟᱵᱚᱱᱟ? ᱦᱮᱸ, ᱴᱨᱮᱰᱤᱥᱚᱱᱟᱞ ᱦᱚᱸ ᱟᱨ ᱢᱚᱰᱟᱨᱱ ᱦᱚᱸ, ᱟᱹᱞᱤᱧ ᱫᱚ ᱚᱞ ᱤᱱ ᱚᱞ᱾ ᱚᱞ ᱤᱱ ᱚᱞ᱾ ᱟᱨ ᱮᱴᱟᱜ ᱟᱲᱟᱝ ᱛᱮᱦᱚᱸ, ᱦᱤᱱᱫᱤ ᱠᱚᱛᱮ ᱦᱚᱸ ᱵᱤᱱ ᱥᱮᱨᱮᱧ? ᱦᱮᱸ, ᱦᱤᱱᱫᱤ, ᱵᱟᱝᱞᱟ, ᱩᱲᱤᱭᱟ, ᱡᱟᱦᱟᱸ ᱜᱮ ᱦᱩᱭᱩᱜ᱾ ᱟᱹᱵᱤᱱ ᱦᱤᱱᱫᱤ, ᱵᱟᱝᱞᱟ ᱡᱚᱛᱚ, ᱢᱟᱱᱮ, ᱞᱮᱝᱜᱩᱭᱮᱡᱽ ᱛᱮᱜᱮ ᱵᱤᱱ ᱥᱮᱨᱮᱧᱮᱜᱼᱟ, ᱛᱟᱦᱞᱮ ᱢᱤᱫᱴᱟᱝ ᱦᱤᱱᱫᱤ ᱥᱮᱨᱮᱧ ᱦᱚᱸ, ᱟᱵᱚ ᱡᱮᱦᱮᱛᱩ ᱡᱷᱟᱲᱠᱷᱚᱸᱰ ᱥᱮᱫ ᱨᱮᱱ ᱦᱚᱸ ᱱᱟᱦᱟᱜ ᱠᱚ ᱟᱸᱡᱚᱢ ᱜᱮᱭᱟ, ᱟᱫᱚ ᱦᱤᱱᱫᱤ ᱥᱮᱨᱮᱧ ᱡᱷᱟᱲᱠᱷᱚᱸᱰ ᱥᱮᱫ ᱨᱮᱱ ᱫᱚ ᱰᱷᱮᱨ ᱱᱟᱦᱟᱜ ᱠᱚ ᱯᱷᱮᱵᱟᱨᱟ ᱛᱚ, ᱚᱱᱟᱛᱮ ᱦᱤᱱᱫᱤ ᱥᱮᱨᱮᱧ ᱦᱚᱸ ᱢᱤᱫᱴᱟᱝ ᱵᱤᱱ ᱥᱮᱨᱮᱧ ᱟᱸᱡᱚᱢ᱾ ᱴᱷᱤᱠ ᱜᱮᱭᱟ᱾ ᱪᱮᱫ ᱞᱮᱠᱟᱱ ᱫᱷᱟᱨᱟ ᱞᱤᱧ ᱥᱮᱨᱮᱧᱟ? ᱯᱤᱠᱪᱟᱨ ᱨᱮᱱᱟᱜ ᱜᱮ ᱵᱟᱝ ᱥᱮ? ᱦᱳᱭ, ᱟᱹᱵᱤᱱᱟᱜ᱾ ᱠᱚᱲᱟ ᱟᱲᱟᱝ ᱛᱮᱜᱮ ᱞᱤᱧ ᱟᱸᱡᱚᱢ ᱟᱵᱚᱱ ᱠᱟᱱᱟ, ᱦᱮᱸ ᱥᱮ? ᱴᱷᱤᱠ ᱜᱮᱭᱟ, ᱚᱱᱟ᱾ दिल दीवाना बिन सजना के माने ना, दिल दीवाना बिन सजना के माने ना। ये पगला है, समझाने से समझे ना। ये पगला है, समझाने से समझे ना। दिल दीवाना बिन सजना के माने ना, ये पगला है, समझाने से समझे ना। ये पगला है, समझाने से समझे ना। ᱵᱟᱹᱞᱤᱧ ᱩᱭᱦᱟᱹᱨᱮᱜᱼᱟ ᱚᱱᱛᱮ, ᱟᱨ ᱪᱮᱫ ᱞᱤᱧ ᱢᱮᱱᱟ, ᱟᱫᱚ ᱚᱱᱟ ᱜᱮ ᱢᱟᱥᱮ, ᱚᱱᱟ ᱯᱷᱤᱢᱮᱞ ᱟᱲᱟᱝ ᱛᱮ ᱢᱤᱫ ᱞᱟᱭᱤᱱ ᱥᱮᱨᱮᱧ᱾ ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱵᱟᱭ ᱜᱟᱱᱚᱜ ᱠᱟᱱᱟ, ᱢᱟᱱᱮ ᱪᱮᱦᱨᱟ᱾ ᱟᱨ ᱪᱮᱫ ᱤᱧ ᱢᱮᱱᱟ, ᱱᱚᱣᱟ ᱫᱚ ᱨᱮᱣᱟᱡᱽ, ᱟᱹᱰᱤ ᱦᱟᱨᱰ ᱨᱮᱣᱟᱡᱽ ᱦᱩᱭᱩᱜ ᱠᱟᱱᱟ ᱛᱚ᱾ ᱱᱮᱜ ᱵᱟᱫᱚᱞ ᱥᱚᱵᱮ ᱟᱭᱞᱮ ᱠᱤᱨᱮ ᱨᱮ ᱵᱚᱞᱚ, ᱱᱮᱜ ᱵᱟᱫᱚᱞ ᱥᱚᱵᱮ ᱟᱭᱞᱮ ᱠᱤᱨᱮ, ᱱᱮᱜ ᱵᱟᱫᱚᱞ ᱥᱚᱵᱮ ᱟᱭᱞᱮ ᱠᱤᱨᱮ ᱨᱮ ᱵᱚᱞᱚ, ᱱᱮᱜ ᱵᱟᱫᱚᱞ ᱥᱚᱵᱮ ᱟᱭᱞᱮ ᱠᱤᱨᱮ᱾ ᱢᱚᱱᱚᱨ ᱜᱩᱛᱤ ᱟᱭ ᱞᱮᱱᱟᱭ, ᱢᱚᱱᱚᱨ ᱜᱩᱛᱤ ᱟᱭ ᱞᱮᱱᱟᱭ, ᱢᱚᱱ ᱡᱟᱣ ᱥᱤ ᱢᱚᱨᱤ ᱨᱮ ᱵᱚᱞᱚ, ᱢᱮᱜᱷ ᱵᱟᱫᱚᱞ ᱥᱚᱵᱮ ᱟᱭ ᱞᱮ ᱠᱤᱨᱮ᱾ ᱢᱮᱜᱷ ᱵᱟᱫᱚᱞ ᱥᱚᱵᱮ ᱟᱭ ᱞᱮ ᱠᱤᱨᱮ ᱨᱮ ᱵᱚᱞᱚ, ᱢᱮᱜᱷ ᱵᱟᱫᱚᱞ ᱥᱚᱵᱮ ᱟᱭ ᱞᱮ ᱠᱤᱨᱮ᱾ ᱢᱮᱜᱷ ᱵᱟᱫᱚᱞ ᱥᱚᱵᱮ ᱟᱭ ᱞᱮ ᱠᱤᱨᱮ ᱨᱮ ᱵᱚᱞᱚ, ᱢᱮᱜᱷ ᱵᱟᱫᱚᱞ ᱥᱚᱵᱮ ᱟᱭ ᱞᱮ ᱠᱤᱨᱮ᱾ ᱟᱹᱰᱤ ᱢᱚᱡᱽ, ᱟᱹᱰᱤ ᱢᱚᱡᱽ ᱵᱤᱱ ᱥᱮᱨᱮᱧᱮᱫ ᱵᱚᱱᱟ᱾ ᱱᱚᱜᱼᱚ ᱱᱚᱝᱠᱟᱱᱟᱜ ᱵᱤᱱ ᱥᱮᱨᱮᱧ ᱵᱟᱲᱟᱭ ᱛᱟᱦᱮᱸ ᱫᱚ ᱚᱨᱠᱮᱥᱴᱨᱟ ᱠᱚᱨᱮ ᱫᱚ, ᱡᱟᱦᱟᱸᱭ ᱠᱚ ᱢᱮᱱ ᱠᱷᱟᱡ ᱫᱚ᱾ ᱟᱪᱪᱷᱟ᱾ ᱟᱪᱪᱷᱟ, ᱢᱟᱱᱮ ᱚᱱᱟ ᱡᱟᱦᱟᱸᱭ ᱠᱚ ᱱᱟᱦᱟᱜ ᱠᱚ ᱟᱨᱫᱟᱥ ᱠᱷᱟᱱ ᱫᱚ, ᱩᱱ ᱥᱚᱢᱚᱭ ᱚᱱᱠᱟᱱᱟᱜ ᱠᱚᱵᱤᱱ ᱥᱮᱨᱮᱧ ᱵᱟᱲᱟ ᱟᱠᱚᱣᱟ᱾ ᱱᱩᱭ ᱨᱩᱥᱤᱠᱟ ᱜᱚᱢᱠᱮ ᱫᱚ ᱦᱤᱱᱫᱤ ᱵᱟᱝᱞᱟ ᱦᱚᱸᱭ ᱥᱮᱨᱮᱧ ᱫᱟᱲᱮᱭᱟᱜ ᱜᱮᱭᱟ᱾ ᱱᱤᱛᱚᱜ ᱫᱚ ᱜᱚᱢᱠᱮ ᱚᱠᱟ ᱞᱮᱠᱟᱱᱟᱜ ᱠᱚ ᱟᱫᱚ ᱵᱤᱱ ᱥᱮᱨᱮᱧᱮᱜᱼᱟ ᱟᱹᱵᱤᱱ? ᱱᱤᱛᱚᱜ ᱢᱟ ᱯᱷᱤᱢᱮᱞ ᱟᱲᱟᱝ ᱛᱮᱢᱟ ᱱᱤᱛ ᱢᱟ ᱵᱟᱵᱤᱱ ᱥᱮᱨᱮᱧᱮᱜᱼᱟ᱾ ᱵᱟᱹᱞᱤᱧ ᱥᱮᱨᱮᱧᱟ, ᱱᱤᱛᱚᱜ ᱫᱚᱞᱤᱧ ᱵᱚᱱᱫᱚ ᱦᱟᱛᱟᱲ ᱠᱟᱜᱼᱟ᱾ ᱱᱟ ᱦᱤᱡᱩᱜᱼᱟ, ᱚᱱᱟ ᱫᱚᱨ ᱦᱤᱡᱩᱜᱼᱟ ᱡᱮ ᱵᱚᱲᱦᱮᱜ ᱟᱹᱞᱤᱧ ᱟᱨᱞᱤᱧ ᱥᱮᱨᱮᱧᱟ ᱟᱨᱞᱤᱧ ᱟᱸᱡᱚᱢ ᱟᱠᱚᱣᱟ, ᱦᱳᱭ, ᱱᱤᱭᱩ ᱡᱮᱱᱟᱨᱮᱥᱚᱱ ᱠᱚ ᱱᱟᱜ᱾ ᱵᱮᱥ, ᱱᱟᱯᱟᱭ᱾ ᱱᱤᱛᱚᱜ ᱫᱚ ᱱᱩᱭ ᱜᱚᱢᱠᱮ ᱡᱟᱦᱟᱸ ᱱᱟᱣᱟ ᱥᱮᱨᱮᱧ ᱠᱚᱭ ᱥᱟᱯᱲᱟᱣ ᱟᱠᱟᱫᱼᱟ, ᱟᱹᱣᱨᱤ ᱩᱪᱷᱟᱹᱱᱚᱜᱼᱟ, ᱚᱱᱠᱟᱱᱟᱜ ᱜᱮ ᱠᱟᱹᱴᱤᱡ ᱵᱚ ᱟᱸᱡᱚᱢᱟ᱾ ᱟᱠᱷᱲᱟ ᱢᱟ ᱟᱠᱷᱲᱟ, ᱛᱟᱞᱟ ᱠᱩᱞᱦᱤ ᱟᱠᱷᱲᱟ᱾ ᱟᱠᱷᱲᱟ ᱢᱟ ᱟᱠᱷᱲᱟ, ᱛᱟᱞᱟ ᱠᱩᱞᱦᱤ ᱟᱠᱷᱲᱟ᱾ ᱦᱟᱹᱱᱤ ᱫᱚ ᱱᱟᱭ ᱰᱚᱵᱚᱜ ᱟᱹᱫᱤᱧ ᱦᱟᱲᱟᱢ ᱠᱟᱠᱲᱟ᱾ ᱦᱟᱹᱱᱤ ᱫᱚ ᱱᱟᱭ ᱰᱚᱵᱚᱜ ᱟᱹᱫᱤᱧ ᱦᱟᱲᱟᱢ ᱠᱟᱠᱲᱟ᱾ ᱟᱠᱷᱲᱟ ᱢᱟ ᱟᱠᱷᱲᱟ, ᱛᱟᱞᱟ ᱠᱩᱞᱦᱤ ᱟᱠᱷᱲᱟ᱾ ᱦᱟᱹᱱᱤ ᱫᱚ ᱱᱟᱭ ᱰᱚᱵᱚᱜ ᱟᱹᱫᱤᱧ ᱦᱟᱲᱟᱢ ᱠᱟᱠᱲᱟ᱾ ᱦᱟᱹᱱᱤ ᱫᱚ ᱱᱟᱭ ᱰᱚᱵᱚᱜ ᱟᱹᱫᱤᱧ ᱦᱟᱲᱟᱢ ᱠᱟᱠᱲᱟ᱾ ᱤᱪᱟᱹ ᱦᱟᱹᱠᱩ ᱢᱟᱹᱡᱷᱤ ᱦᱟᱲᱟᱢ, ᱨᱚᱴᱮ ᱢᱟ ᱫᱟᱨᱚᱜᱟ᱾ ᱤᱪᱟᱹ ᱦᱟᱹᱠᱩ ᱵᱤᱪᱟᱹᱨᱤᱭᱟᱹ, ᱨᱚᱴᱮ ᱢᱟ ᱫᱟᱨᱚᱜᱟ᱾ ᱰᱟᱹᱴᱠᱟᱹ ᱦᱟᱹᱠᱩᱭ ᱡᱟᱶᱟᱭᱮᱱᱟ ᱦᱤᱨᱚᱢ ᱪᱮᱛᱟᱱ ᱨᱮ᱾ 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 ᱱᱚᱜᱼᱚ ᱱᱚᱝᱠᱟ ᱥᱮᱨᱮᱧ ᱦᱟᱲᱟᱢ ᱦᱚᱲ ᱫᱚ ᱱᱚᱝᱠᱟ ᱞᱮ ᱥᱮᱨᱮᱧ ᱛᱟᱦᱮᱸᱫ᱾ ᱟᱹᱰᱤ ᱢᱚᱡᱽ ᱥᱮᱨᱮᱧ ᱵᱤᱱ ᱥᱮᱨᱮᱧ ᱠᱮᱜᱼᱟ ᱫᱟ, ᱟᱹᱰᱤ ᱢᱚᱡᱽ ᱵᱤᱱ ᱜᱟᱵᱟᱱ ᱟᱠᱟᱫᱼᱟ ᱜᱟᱵᱟᱱ ᱦᱚᱸ᱾ ᱟᱨ ᱱᱚᱝᱠᱟᱱ ᱥᱮᱨᱮᱧ ᱠᱚᱜᱮ ᱛᱚ ᱟᱸᱡᱚᱢ ᱢᱟ ᱵᱩᱡᱷᱟᱹᱣ ᱟᱵᱚ᱾ ᱚᱱᱟ ᱢᱚᱰᱟᱨᱱ ᱦᱤᱡᱩᱜ ᱞᱟᱦᱟ ᱨᱮᱫᱚ ᱯᱟᱞᱮᱱ ᱠᱷᱟᱱ ᱱᱚᱝᱠᱟᱱᱟᱜ ᱥᱮᱨᱮᱧ ᱠᱚᱜᱮ ᱰᱷᱮᱨ ᱠᱚ ᱯᱷᱮᱵᱟᱨᱮᱫ ᱛᱟᱦᱮᱱᱟ ᱦᱚᱲ, ᱱᱚᱝᱠᱟᱱᱟᱜ ᱠᱚᱜᱮ ᱠᱚ ᱥᱮᱨᱮᱧ ᱦᱮᱸ, ᱟᱹᱛᱩ ᱫᱤᱥᱚᱢ ᱨᱮᱫᱚ ᱞᱟᱜᱽᱲᱮ ᱮᱱᱮᱡ ᱠᱚᱨᱮ ᱫᱚ ᱱᱚᱝᱠᱟ ᱜᱮᱞᱮ ᱛᱮᱞᱟ ᱛᱮᱯᱮᱞᱟ ᱢᱮᱱᱟᱜ ᱟᱠᱟᱫ ᱛᱟᱞᱮᱭᱟ᱾ ᱟᱞᱮ ᱞᱟᱦᱟ ᱛᱮᱞᱮ ᱥᱮᱨᱮᱧᱟ, ᱛᱟᱨᱯᱚᱨᱮ ᱱᱟᱪᱚᱱᱤᱭᱟᱹ ᱚᱱᱟ ᱠᱚ ᱛᱮᱞᱟᱭᱟ᱾ ᱛᱟᱦᱮᱸ ᱠᱚ, ᱦᱳᱭ᱾ ᱟᱨ ᱱᱤᱛᱚᱜ ᱫᱚ ᱱᱚᱝᱠᱟᱱᱟᱜ ᱥᱮᱨᱮᱧ ᱠᱚᱫᱚ ᱟᱫᱚ ᱵᱟᱝ ᱟᱸᱡᱚᱢ ᱧᱟᱢᱚᱜ ᱠᱟᱱᱟ᱾ ᱵᱟᱝ ᱟᱸᱡᱚᱢ ᱧᱟᱢᱚᱜ ᱠᱟᱱᱟ᱾ ᱦᱳᱭ, ᱚᱱᱟ ᱛᱮᱜᱮ ᱠᱟᱹᱴᱤᱡ ᱟᱨᱫᱟᱥ ᱞᱤᱧ ᱫᱚᱦᱚ ᱠᱮᱜᱼᱟ ᱠᱟᱹᱴᱤᱡ᱾ ᱵᱟᱝ, ᱴᱷᱤᱠ ᱜᱮᱭᱟ᱾ ᱚᱱᱠᱟᱱ ᱥᱮᱨᱮᱧ ᱠᱚ ᱠᱟᱹᱴᱤᱡ ᱵᱤᱱ ᱟᱸᱡᱚᱢ ᱟᱵᱚᱱᱟ᱾ ᱜᱚᱢᱠᱮ, ᱱᱤᱭᱟᱹ ᱜᱮᱞᱤᱧ ᱞᱟᱹᱭᱟ, ᱟᱨ ᱱᱤᱛᱚᱜ ᱨᱮᱱ ᱡᱟᱦᱟᱸᱭ ᱱᱟᱣᱟ ᱡᱩᱣᱟᱹᱱ ᱠᱚ ᱡᱟᱦᱟᱸᱭ ᱠᱚ ᱦᱤᱡᱩᱜ ᱠᱟᱱᱟ ᱮᱱᱮᱡ ᱥᱮᱨᱮᱧ ᱨᱮ, ᱩᱱᱠᱩ ᱞᱟᱹᱜᱤᱫ ᱪᱮᱫ ᱞᱮᱠᱟᱱᱟᱜ ᱥᱟᱸᱫᱮᱥ ᱟᱹᱵᱤᱱ ᱵᱤᱱ ᱪᱟᱞ ᱟᱠᱚᱣᱟ? ᱵᱟᱝ ᱪᱮᱫ ᱞᱮᱠᱟ? ᱟᱨ ᱱᱤᱭᱟᱹ ᱞᱤᱧ ᱞᱟᱹᱭ ᱛᱮᱞᱤᱧ ᱦᱤᱲᱤᱧ ᱠᱮᱜᱼᱟ, ᱛᱟᱦᱞᱮ ᱟᱵᱚᱣᱟᱜ ᱱᱚᱣᱟ ᱡᱟᱦᱟᱸ ᱴᱨᱮᱰᱤᱥᱚᱱᱟᱞ ᱮᱱᱮᱡ ᱥᱮᱨᱮᱧ ᱫᱚ ᱪᱮᱫ ᱞᱮᱠᱟ ᱛᱮᱵᱚ ᱵᱟᱧᱪᱟᱣᱟ? ᱡᱟᱦᱟᱸᱭ ᱠᱚ ᱢᱮᱱᱟ, ᱟᱯᱮ ᱞᱮᱠᱟᱱ ᱨᱩᱥᱤᱠᱟ ᱠᱚ ᱫᱟᱨᱟᱭ ᱛᱮᱜᱮ ᱢᱚᱱᱮ ᱦᱚᱭ ᱚᱱᱟ ᱟᱵᱚᱣᱟᱜ ᱴᱨᱮᱰᱤᱥᱚᱱᱟᱞ ᱮᱱᱮᱡ ᱥᱮᱨᱮᱧ ᱫᱚ ᱵᱚ ᱵᱟᱧᱪᱟᱣ ᱫᱟᱲᱮᱭᱟᱜ ᱠᱷᱟᱱ ᱵᱟᱧᱪᱟᱣᱼᱟ᱾ ᱟᱨ ᱵᱟᱝᱠᱷᱟᱱ ᱫᱚ ᱵᱟᱹᱭ ᱵᱟᱹᱭ ᱛᱮ ᱱᱤᱛᱚᱜ ᱢᱟ ᱡᱟᱦᱟᱸ ᱵᱚ ᱧᱮᱞ ᱧᱟᱢᱮᱫᱼᱟ, ᱢᱟᱞᱚᱴ ᱤᱫᱤᱜ ᱠᱟᱱ ᱛᱟᱵᱚᱱᱟ ᱟᱵᱚᱱᱟᱜ ᱱᱚᱣᱟ ᱴᱨᱮᱰᱤᱥᱚᱱᱟᱞ ᱮᱱᱮᱡ ᱥᱮᱨᱮᱧ ᱫᱚ᱾ ᱟᱨ ᱟᱵᱚᱨᱮᱱ ᱱᱟᱣᱟ ᱡᱩᱣᱟᱹᱱ ᱠᱚᱢᱟ ᱟᱹᱰᱤ ᱪᱷᱤᱞᱠᱟᱹ ᱪᱷᱤᱞᱠᱤᱜ ᱠᱟᱱ ᱛᱟᱵᱚᱱᱟ ᱠᱚ᱾ ᱚᱱᱟ ᱢᱟ ᱠᱟᱛᱷᱟ ᱠᱟᱱ ᱜᱮᱭᱟ᱾ ᱦᱳᱭ, ᱟᱫᱚ ᱚᱱᱟ ᱛᱮᱞᱤᱧ ᱞᱟᱹᱭᱫᱟ, ᱩᱱᱠᱩ ᱪᱮᱫ ᱞᱮᱠᱟᱱ ᱥᱟᱸᱫᱮᱥ ᱵᱤᱱ ᱮᱢᱟ ᱠᱚᱣᱟ, ᱪᱮᱫ ᱞᱮᱠᱟᱛᱮ ᱵᱚ ᱵᱟᱧᱪᱟᱣ ᱫᱚᱦᱚᱭᱟ ᱟᱵᱚᱣᱟᱜ ᱱᱚᱣᱟ ᱴᱨᱮᱰᱤᱥᱚᱱᱟᱞ ᱮᱱᱮᱡ ᱥᱮᱨᱮᱧ? ᱱᱟᱦᱟᱜ ᱛᱤᱨᱞᱟᱹ ᱠᱚ ᱞᱟᱹᱜᱤᱫ ᱦᱚᱸ ᱱᱟᱯᱟᱭ ᱥᱚᱱᱫᱮᱥ, ᱟᱨ ᱵᱟᱹᱵᱩ ᱠᱚ ᱞᱟᱹᱜᱤᱫ ᱦᱚᱸ ᱱᱟᱯᱟᱭ ᱥᱚᱱᱫᱮᱥ ᱜᱮ, ᱵᱟᱹᱵᱩ ᱜᱤᱫᱽᱨᱟᱹ ᱠᱚ ᱞᱟᱹᱜᱤᱫ ᱟᱨ ᱠᱩᱲᱤ ᱜᱤᱫᱽᱨᱟᱹ ᱠᱚ ᱞᱟᱹᱜᱤᱫ ᱦᱚᱸ, ᱡᱮ ᱟᱠᱷᱲᱟ ᱨᱮ, ᱟᱹᱞᱤᱧᱟᱜ ᱢᱮᱱ ᱫᱚ, ᱟᱠᱷᱲᱟ ᱨᱮ, ᱟᱞᱮ ᱟᱹᱛᱩ ᱫᱤᱥᱚᱢ ᱨᱮᱫᱚ ᱟᱠᱷᱲᱟ ᱨᱮ ᱨᱚᱵᱤᱵᱟᱨ ᱫᱤᱱ ᱨᱮ, ᱪᱷᱩᱴᱤ ᱫᱤᱱ ᱨᱮ, ᱠᱟᱹᱢᱤ ᱞᱟᱸᱜᱟ ᱞᱟᱜᱽᱲᱮ ᱮᱱᱮᱡ ᱞᱮ ᱮᱱᱮᱡ ᱜᱮᱭᱟᱞᱮ᱾ ᱟᱫᱚ ᱚᱱᱟ ᱤᱫᱤ ᱠᱟᱛᱮ ᱟᱹᱞᱤᱧᱟᱜ ᱟᱨᱫᱟᱥ ᱡᱮ ᱱᱚᱣᱟ ᱢᱳᱵᱟᱭᱤᱞ ᱪᱮ ᱨᱮᱰᱤᱭᱳ ᱪᱮ ᱚᱱᱟ ᱵᱚᱠᱥ ᱪᱮ ᱰᱤᱡᱮ ᱯᱷᱤᱡᱮ ᱠᱚᱛᱮ ᱫᱚ ᱵᱟᱵᱚᱱ ᱮᱱᱮᱡᱼᱟ᱾ ᱡᱟᱦᱟᱱᱟᱜ ᱜᱮ ᱮᱱᱮᱡ ᱵᱚᱱ ᱮᱱᱮᱡ ᱠᱷᱟᱱ ᱵᱤᱦᱟ ᱵᱟᱯᱞᱟ ᱠᱚᱨᱮ ᱛᱩᱢᱫᱟᱜ ᱴᱟᱢᱟᱠ ᱟᱛᱮ ᱵᱚᱱ ᱮᱱᱮᱡ ᱢᱟ᱾ ᱟᱨ ᱛᱩᱢᱫᱟᱜ ᱴᱟᱢᱟᱠ ᱛᱮ ᱡᱟᱦᱟᱸ ᱞᱮᱠᱟ ᱨᱟᱹᱥᱠᱟᱹ ᱵᱩᱡᱷᱟᱹᱜᱼᱟ, ᱚᱱᱟ ᱰᱤᱡᱮ ᱥᱟᱣᱩᱱᱰ ᱠᱚᱛᱮ ᱫᱚ ᱚᱱᱠᱟ ᱪᱚᱨᱚᱠ ᱫᱚ ᱵᱟᱭ ᱵᱩᱡᱷᱟᱹᱜᱼᱟ᱾ ᱟᱨ ᱡᱟᱦᱟᱸ ᱛᱤᱱᱟᱹᱜ ᱜᱮ ᱟᱵᱚᱣᱟᱜ ᱥᱮᱨᱣᱟ ᱨᱮ ᱞᱟᱹᱠᱛᱤᱭᱟᱱ ᱡᱤᱱᱤᱥ ᱛᱩᱢᱫᱟᱜ ᱴᱟᱢᱟᱠ, ᱪᱟᱦᱮ ᱵᱟᱦᱟ ᱨᱮ, ᱥᱚᱦᱨᱟᱭ ᱨᱮ, ᱵᱷᱟᱸᱰᱟᱱ ᱨᱮ, ᱵᱟᱯᱞᱟ ᱨᱮ, ᱡᱟᱦᱟᱸ ᱛᱤᱱᱟᱹᱜ ᱜᱮ ᱢᱮᱱᱟᱜᱼᱟ ᱟᱵᱚ ᱥᱮᱨᱣᱟ, ᱛᱩᱢᱫᱟᱜ ᱟᱨ ᱴᱟᱢᱟᱠ ᱡᱩᱫᱤ ᱵᱟᱭ ᱛᱟᱦᱮᱱᱟ, ᱪᱚᱲᱪᱩᱲᱤ, ᱰᱷᱟᱠ ᱟᱨ ᱨᱮᱜᱽᱲᱟ ᱟᱨ ᱜᱷᱚᱱᱴᱟ ᱠᱚ, ᱱᱚᱜᱼᱚ ᱠᱚ ᱥᱮᱪᱮᱫ ᱞᱟᱹᱜᱤᱫ ᱛᱮ᱾ ᱟᱫᱚ ᱱᱚᱣᱟ ᱥᱮᱪᱮᱫ ᱨᱮ ᱟᱭᱢᱟ ᱛᱚ ᱟᱹᱛᱩ ᱫᱤᱥᱚᱢ ᱨᱮ ᱟᱞᱮ ᱫᱚᱠᱚ ᱪᱮᱫ ᱮᱫ ᱠᱚᱜᱮᱭᱟ, ᱟᱨ ᱜᱤᱫᱽᱨᱟᱹ ᱠᱚᱠᱚ ᱱᱤᱛᱚᱝ ᱫᱚᱠᱚ ᱞᱟᱦᱟ ᱤᱫᱤᱜ ᱠᱟᱱ ᱛᱟᱞᱮᱭᱟ᱾ ᱱᱟᱦᱟᱜ ᱨᱮᱱ ᱜᱤᱫᱽᱨᱟᱹ ᱠᱚᱜᱮ, ᱚᱞᱚᱜ ᱯᱟᱲᱦᱟᱣ ᱜᱤᱫᱽᱨᱟᱹ ᱠᱚᱜᱮ᱾ ᱟᱫᱚ ᱱᱤᱛᱚᱜ ᱫᱚ ᱛᱩᱢᱫᱟᱜ ᱴᱟᱢᱟᱠ ᱠᱚᱞᱮ ᱦᱟᱛᱟᱣ ᱟᱠᱟᱫ ᱠᱚᱛᱮ ᱩᱱᱠᱩ ᱫᱚᱠᱚ ᱪᱮᱫᱚᱜ ᱠᱟᱱᱟ, ᱰᱤᱡᱮ ᱫᱚ ᱩᱱᱟᱹᱜ ᱫᱚ ᱵᱟᱠᱚ ᱯᱚᱥᱚᱱᱫᱚᱣᱟᱜ ᱠᱟᱱᱟ᱾ ᱟᱫᱚ ᱩᱱᱠᱩ ᱜᱤᱫᱽᱨᱟᱹ ᱴᱷᱮᱱ ᱟᱥᱚᱜ ᱟᱹᱧ, ᱡᱟᱦᱟᱸ ᱛᱤᱱᱟᱹᱜ ᱜᱮ ᱟᱹᱛᱩ ᱫᱤᱥᱚᱢ ᱪᱟᱞᱟᱣ ᱠᱟᱛᱮ, ᱟᱫᱚ ᱚᱱᱟ ᱫᱚ ᱠᱟᱹᱡ ᱫᱷᱟᱨᱟ ᱫᱚ ᱟᱯᱮ ᱦᱚᱸ ᱪᱟᱯᱚ ᱧᱚᱜᱚᱜ ᱯᱮᱜᱮ ᱟᱨ ᱪᱮᱫ ᱨᱮᱱᱟᱜ ᱯᱮ ᱨᱤᱠᱟᱹᱭ ᱛᱟᱵᱚᱱᱟ᱾ ᱪᱮᱫᱟᱜ ᱵᱟᱠᱷᱟᱱ ᱫᱚ ᱟᱞᱮ ᱞᱮ ᱜᱚᱡ ᱵᱟᱹᱜᱤᱭᱟ, ᱟᱫᱚ ᱚᱠᱚᱭ ᱪᱮᱫ ᱟᱯᱮ ᱛᱟᱵᱚᱱᱟ, ᱦᱮᱸ ᱪᱮ ᱵᱟᱝ? ᱦᱮᱸ ᱛᱚ, ᱱᱚᱣᱟ ᱢᱟ ᱤᱱᱠᱟᱹ ᱛᱮᱜᱮ ᱱᱟᱦᱟᱜ ᱢᱟᱞᱚᱴᱚᱜ ᱢᱟᱞᱚᱴᱚᱜ ᱠᱟᱱ ᱛᱟᱵᱚᱱᱟ᱾ ᱢᱟᱞᱚᱴᱚᱜ ᱦᱚᱨ᱾ ᱤᱱᱠᱟᱹ ᱜᱮ᱾ ᱟᱨ ᱫᱚᱝ, ᱞᱟᱜᱽᱲᱮ, ᱵᱟᱦᱟ, ᱥᱚᱦᱨᱟᱭ ᱟᱹᱛᱩ ᱫᱤᱥᱚᱢ ᱪᱟᱞᱟᱣ ᱠᱟᱛᱮ ᱟᱨ ᱱᱚᱣᱟ ᱴᱟᱣᱩᱱ ᱮᱨᱤᱭᱟ ᱨᱮ ᱛᱟᱦᱮᱸ ᱠᱟᱛᱮ ᱫᱚ ᱚᱱᱟ ᱥᱮᱪᱮᱫ ᱫᱚ ᱵᱟᱝ ᱯᱮ ᱧᱟᱢ ᱫᱟᱲᱮᱭᱟᱜᱼᱟ ᱵᱟᱹᱵᱩ᱾ ᱜᱚᱢᱠᱮ, ᱢᱩᱪᱟᱹᱫ ᱨᱮ ᱱᱤᱭᱟᱹ ᱜᱮᱞᱤᱧ ᱞᱟᱹᱭᱟ, ᱟᱹᱞᱤᱧ ᱛᱚᱨᱚᱯ ᱠᱷᱚᱱ ᱟᱨᱫᱟᱥ, ᱢᱤᱫᱴᱟᱝ ᱢᱩᱪᱟᱹᱫ ᱨᱮ ᱫᱚᱝ ᱥᱮᱨᱮᱧ᱾ ᱫᱚᱝ ᱥᱮᱨᱮᱧ᱾ ᱦᱳᱭ, ᱴᱨᱮᱰᱤᱥᱚᱱᱟᱞ ᱫᱚᱝ᱾ ᱛᱚᱲᱮ ᱥᱩᱛᱟᱹᱢ ᱞᱮᱠᱟ ᱢᱚᱱᱮ ᱛᱚᱯᱚᱞᱮᱱᱟ, ᱛᱚᱲᱮ ᱥᱩᱛᱟᱹᱢ ᱞᱮᱠᱟ ᱢᱚᱱᱮ ᱛᱚᱯᱚᱞᱮᱱᱟ, ᱮ ᱨᱮ ᱫᱩᱞᱟᱹᱲ ᱜᱟᱛᱮ ᱵᱟᱹᱨᱩ ᱥᱟᱠᱟᱢ ᱞᱮᱠᱟ ᱜᱩᱞᱟᱹ ᱜᱩᱞ᱾ ᱮ ᱨᱮ ᱫᱩᱞᱟᱹᱲ ᱜᱟᱛᱮ ᱵᱟᱹᱨᱩ ᱥᱟᱠᱟᱢ ᱞᱮᱠᱟ ᱜᱩᱞᱟᱹ ᱜᱩᱞ᱾ ᱛᱟᱨᱟ ᱢᱚᱱᱮ ᱫᱚᱞᱚ ᱠᱟᱱᱟ ᱟᱹᱛᱩ ᱫᱤᱥᱚᱢ ᱡᱚᱝ ᱨᱮ, ᱮ ᱨᱮ ᱫᱩᱞᱟᱹᱲ ᱜᱟᱛᱮ ᱛᱟᱨᱟ ᱢᱚᱱᱮ ᱫᱚᱞᱚ ᱠᱟᱱᱟ ᱨᱟᱹᱥᱠᱟᱹ ᱡᱚᱝ ᱨᱮ, ᱮ ᱨᱮ ᱫᱩᱞᱟᱹᱲ ᱜᱟᱛᱮ ᱛᱟᱨᱟ ᱢᱚᱱᱮ ᱫᱚᱞᱚ ᱠᱟᱱᱟ ᱨᱟᱹᱥᱠᱟᱹ ᱡᱚᱝ ᱨᱮ᱾ ᱵᱩᱱᱩᱢ ᱩᱯᱤ ᱞᱮᱠᱟ ᱛᱮ ᱟᱢ ᱥᱟᱶᱛᱮ ᱤᱧ ᱦᱚᱸᱧ ᱚᱞ ᱠᱚ ᱪᱟᱞᱟᱜ᱾ ᱮ ᱨᱮ ᱫᱩᱞᱟᱹᱲ ᱜᱟᱛᱮ ᱟᱢ ᱥᱟᱶᱛᱮ ᱤᱧ ᱦᱚᱸᱧ ᱚᱞ ᱠᱚ ᱪᱟᱞᱟᱜ᱾ ᱛᱚᱲᱮ ᱥᱩᱛᱟᱹᱢ ᱞᱮᱠᱟ ᱢᱚᱱᱮ ᱛᱚᱯᱚᱞᱮᱱᱟ, ᱛᱚᱲᱮ ᱥᱩᱛᱟᱹᱢ ᱞᱮᱠᱟ ᱢᱚᱱᱮ ᱛᱚᱯᱚᱞᱮᱱᱟ᱾ ᱮ ᱨᱮ ᱫᱩᱞᱟᱹᱲ ᱜᱟᱛᱮ ᱵᱟᱹᱞᱩ ᱥᱟᱠᱟᱢ ᱞᱮᱠᱟ ᱜᱩᱨᱞᱟᱹ ᱜᱩᱨᱞᱤ᱾ ᱮ ᱨᱮ ᱫᱩᱞᱟᱹᱲ ᱜᱟᱛᱮ ᱵᱟᱹᱞᱩ ᱥᱟᱠᱟᱢ ᱞᱮᱠᱟ ᱜᱩᱨᱞᱟᱹ ᱜᱩᱨᱞᱤ᱾ ᱮ ᱨᱮ ᱫᱩᱞᱟᱹᱲ ᱜᱟᱛᱮ ᱟᱢ ᱥᱟᱶᱛᱮ ᱤᱧ ᱫᱚᱧ ᱚᱰᱚᱠ ᱪᱟᱞᱟᱜ᱾ ᱮ ᱨᱮ ᱫᱩᱞᱟᱹᱲ ᱜᱟᱛᱮ ᱵᱟᱹᱞᱩ ᱥᱟᱠᱟᱢ ᱞᱮᱠᱟ ᱜᱩᱨᱞᱟᱹ ᱜᱩᱨᱞᱤ᱾ ᱜᱚᱢᱠᱮ, ᱟᱹᱰᱤ ᱢᱚᱡᱽ ᱮᱢ ᱥᱮᱨᱮᱧ ᱟᱸᱡᱚᱢᱟᱫ ᱵᱚᱱᱟ, ᱫᱚᱝ ᱥᱮᱨᱮᱧ᱾ ᱟᱫᱚ ᱛᱟᱦᱞᱮ ᱛᱮᱦᱮᱧ ᱞᱮᱠᱟ ᱫᱚ ᱱᱚᱰᱮ ᱜᱮᱵᱚ ᱢᱩᱪᱟᱹᱫᱮᱜᱼᱟ᱾ ᱢᱟ, ᱧᱮᱧᱮᱞᱤᱭᱟᱹ ᱛᱚᱨᱚᱯ ᱠᱷᱚᱱᱟᱜ ᱟᱨ ᱟᱹᱞᱤᱧ ᱛᱚᱨᱚᱯ ᱠᱷᱚᱱ ᱦᱚᱸ ᱟᱹᱰᱤ ᱟᱭᱢᱟ ᱟᱭᱢᱟ ᱥᱟᱨᱦᱟᱣ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ, ᱤᱧ ᱥᱩᱢᱚᱛᱤ ᱦᱟᱸᱥᱫᱟ, ᱚᱯᱷᱤᱥᱤᱭᱟᱞ ᱪᱮᱱᱮᱞ ᱯᱟᱦᱴᱟ ᱠᱷᱚᱱᱟᱜ᱾ ᱛᱮᱦᱮᱧ ᱫᱚ ᱱᱩᱭ ᱜᱚᱢᱠᱮ ᱢᱟᱱᱚᱛᱟᱱ ᱥᱤᱢᱟᱹᱞ ᱴᱩᱰᱩ ᱜᱚᱢᱠᱮ ᱥᱟᱨᱦᱟᱣ ᱤᱧ ᱪᱟᱞᱟᱭ ᱠᱟᱱᱟ᱾